ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱱᱤᱛᱚᱜᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱪᱩᱲᱟᱢᱚᱱᱤ ᱢᱩᱨᱢᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱪᱩᱲᱟᱢᱚᱱᱤ ᱢᱩᱨᱢᱩ ᱟᱨ ᱯᱟᱱᱢᱩᱱᱤ ᱵᱟᱥᱠᱮ᱾ ᱟᱸᱡᱚᱢ ᱠᱮᱫ ᱛᱟᱵᱚᱱᱟᱯᱮ ᱪᱩᱲᱟᱢᱚᱱᱤ ᱢᱩᱨᱢᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱚᱱᱤ ᱢᱩᱨᱢᱩ ᱟᱨ ᱯᱟᱱᱢᱩᱱᱤ ᱵᱟᱥᱠᱮ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱥᱚᱝᱥᱚᱫ ᱢᱮᱱᱮᱠ ᱫᱚᱨᱵᱟᱨ ᱨᱮ ᱥᱚᱨᱠᱟᱨ ᱮ ᱥᱟᱢᱟᱝ ᱟᱠᱟᱫ ᱥᱮᱛ ᱯᱚᱛᱨᱚ ᱥᱮ ᱯᱩᱸᱰ ᱥᱟᱠᱟᱢ ᱪᱮᱛᱟᱱ ᱜᱟᱯᱟᱞᱢᱟᱨᱟᱣ ᱮᱦᱚᱵ ᱟᱠᱟᱱᱟ᱾ ᱞᱟᱦᱟ ᱛᱮᱱᱟᱜ UPA ᱥᱚᱨᱠᱟᱨ ᱟᱢᱚᱞ ᱨᱮ ᱫᱤᱥᱚᱢ ᱨᱮᱱ ᱨᱮᱸᱜᱮᱡ ᱱᱟᱪᱟᱨ ᱦᱚᱲ ᱠᱚᱣᱟᱜ ᱠᱟᱹᱣᱰᱤ ᱱᱤᱛᱤᱠ ᱚᱵᱚᱥᱛᱷᱟ ᱪᱮᱫ ᱞᱮᱠᱟ ᱛᱟᱦᱮᱸ ᱠᱟᱱᱟ, ᱚᱱᱟ ᱤᱫᱤ ᱠᱟᱛᱮ ᱥᱚᱨᱠᱟᱨ ᱫᱚ ᱥᱮᱛ ᱯᱚᱛᱨᱚ ᱥᱮ ᱯᱩᱸᱰ ᱥᱟᱠᱟᱢ ᱮ ᱥᱚᱫᱚᱨᱟ ᱢᱮᱱᱛᱮ ᱦᱚᱸ ᱠᱮᱱᱫᱨᱤᱭᱚ ᱢᱚᱱᱛᱨᱤ ᱚᱨᱡᱩᱱ ᱨᱟᱢ ᱢᱮᱜᱷᱣᱟᱞ ᱛᱮᱦᱮᱧ ᱮ ᱢᱮᱱ ᱟᱠᱟᱫᱼᱟ᱾ ᱫᱚᱨᱵᱟᱨ ᱵᱟᱠᱷᱳᱞ ᱥᱟᱢᱟᱝ ᱨᱮ ᱠᱷᱚᱵᱚᱨᱤᱭᱟᱹ ᱠᱚ ᱥᱟᱶ ᱜᱟᱯᱟᱞᱢᱟᱨᱟᱣ ᱚᱠᱛᱮ ᱢᱟᱱᱚᱛᱟᱱ ᱢᱮᱜᱷᱣᱟᱞ ᱮ ᱢᱮᱱ ᱛᱚᱨᱟ ᱠᱮᱫᱼᱟ, ᱱᱚᱣᱟ ᱥᱟᱶ ᱛᱮᱜᱮ ᱫᱤᱥᱚᱢ ᱨᱮᱭᱟᱜ ᱠᱟᱹᱣᱰᱤ ᱱᱤᱛᱤ ᱠᱮᱴᱮᱡ ᱠᱟᱜ ᱫᱤᱥᱟᱹ ᱦᱟᱞᱮᱱᱟᱜ ᱥᱚᱨᱠᱟᱨᱟᱜ ᱱᱤᱛᱤ, ᱯᱟᱹᱣᱲᱤ ᱥᱟᱶᱛᱮ ᱡᱚᱥ ᱤᱫᱤ ᱠᱟᱛᱮ ᱦᱚᱸ ᱱᱮ ᱦᱚᱲ ᱠᱚ ᱵᱟᱰᱟᱭ ᱫᱟᱲᱮᱭᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱠᱮᱱᱫᱨᱤᱭᱚ ᱢᱚᱱᱛᱨᱤ ᱢᱟᱰᱮᱨ ᱟᱛᱟᱝ ᱟᱠᱟᱫ ᱟᱭᱢᱟ ᱥᱟᱭᱵᱚᱥᱛᱚ ᱥᱟᱨᱦᱟᱣ ᱠᱟᱛᱮ ᱢᱮᱱ ᱟᱠᱟᱫᱼᱟ, ᱨᱮᱞ ᱯᱟᱱᱛᱷᱟ ᱠᱚ ᱦᱮᱸᱥᱟᱭ ᱫᱟᱨᱟᱭ ᱛᱮ ᱯᱩᱨᱤᱠᱟᱴᱷᱟᱢ ᱵᱟᱲᱦᱟᱜᱼᱟ, ᱵᱮᱥᱛᱚ ᱦᱚᱨ ᱰᱟᱦᱟᱨ ᱨᱮ ᱡᱟᱱᱡᱚᱴ ᱠᱚᱢᱚᱜᱚᱜᱼᱟ, ᱥᱟᱶᱛᱮ ᱵᱟᱹᱱᱤᱡᱽ ᱟᱨ ᱡᱚᱯᱚᱲ ᱵᱮᱵᱚᱥᱛᱷᱟ ᱩᱛᱱᱟᱹᱜᱼᱟ᱾ ᱥᱳᱥᱟᱞ ᱢᱤᱰᱤᱭᱟ ᱨᱮᱭᱟᱜ ᱟᱭᱢᱟ ᱯᱳᱥᱴ ᱨᱮ ᱢᱟᱱᱚᱛᱟᱱ ᱢᱳᱫᱤᱭ ᱢᱮᱱ ᱟᱠᱟᱫᱼᱟ, ᱦᱟᱹᱠᱩ ᱪᱟᱥ ᱯᱩᱨᱤᱠᱟᱴᱷᱟᱢ ᱩᱛᱱᱟᱹᱣ ᱛᱚᱦᱚᱵᱤᱞ ᱵᱟᱲᱦᱟᱣ, ᱦᱟᱹᱠᱩ ᱪᱟᱥ ᱥᱟᱶ ᱡᱚᱯᱚᱲ ᱢᱟᱱᱣᱟ ᱠᱚᱦᱚᱸ ᱟᱨᱦᱚᱸ ᱵᱟᱹᱲᱛᱤ ᱨᱤᱱ ᱮᱢ ᱥᱟᱛᱟᱢ ᱦᱚᱸ ᱱᱤᱦᱤᱴ ᱠᱟᱜ ᱞᱟᱹᱠᱛᱤ ᱠᱟᱱᱟ᱾ ᱢᱚᱱᱛᱨᱤ ᱢᱟᱰᱮᱨ ᱨᱮ ᱦᱮᱸᱥᱟᱭ ᱮ ᱧᱟᱢ ᱟᱠᱟᱫ ᱯᱨᱚᱫᱷᱟᱱ ᱢᱚᱱᱛᱨᱤ ᱢᱚᱛᱥᱚ ᱠᱤᱥᱟᱱ ᱥᱚᱢᱨᱤᱫᱷᱤ ᱥᱚᱦᱚᱡᱽ ᱭᱳᱡᱚᱱᱟ, ᱦᱟᱹᱠᱩ ᱪᱟᱥ, ᱟᱥᱚᱠᱟᱭᱛᱮ ᱠᱟᱹᱴᱤᱡ ᱟᱨ ᱢᱟᱹᱡᱷᱟᱹᱨᱤ ᱵᱤᱨᱤᱫ ᱯᱟᱦᱴᱟ ᱦᱚᱸᱭ ᱩᱫᱽᱜᱟᱹᱣᱟ ᱢᱮᱱᱛᱮ ᱢᱟᱱᱚᱛᱟᱱ ᱢᱳᱫᱤ ᱢᱮᱱ ᱛᱚᱨᱟ ᱠᱮᱫᱼᱟ᱾ ᱯᱚᱱᱚᱛ ᱵᱟᱡᱮᱴ ᱨᱮ ᱞᱚᱠᱠᱷᱤᱨ ᱵᱷᱟᱱᱰᱟᱨ ᱨᱮᱭᱟᱜ ᱚᱱᱩᱫᱟᱱ ᱵᱟᱲᱦᱟᱣ ᱥᱟᱭᱵᱚᱥᱛᱚ ᱫᱚ ᱱᱟᱜᱟᱢ ᱟᱱᱟᱜ ᱜᱮ ᱠᱟᱱᱟ ᱢᱮᱱ ᱠᱟᱛᱮ ᱛᱨᱤᱱᱚᱢᱩᱞ ᱠᱚᱝᱜᱨᱮᱥ ᱯᱚᱱᱚᱛ ᱡᱟᱠᱟᱛ ᱨᱮ ᱯᱨᱚᱪᱟᱨ ᱨᱮ ᱟᱬᱜᱚᱱ ᱠᱟᱱᱟ᱾ ᱛᱤᱨᱞᱟᱹ ᱛᱨᱤᱱᱚᱢᱩᱞ ᱠᱚᱝᱜᱨᱮᱥ ᱥᱚᱵᱷᱟᱱᱮᱛᱨᱤ ᱪᱚᱱᱫᱨᱤᱢᱟ ᱵᱷᱚᱴᱴᱟᱪᱟᱨᱡᱚ ᱟᱭᱩᱨ ᱥᱩᱛᱩᱜ ᱛᱮ ᱛᱨᱤᱱᱚᱢᱩᱞ ᱨᱮᱱ ᱛᱤᱨᱞᱟᱹ ᱵᱨᱤᱜᱮᱰ ᱫᱚ ᱜᱟᱯᱟ ᱠᱷᱚᱱ ᱯᱚᱱᱚᱛ ᱡᱟᱠᱟᱛ ᱨᱮ ᱱᱚᱣᱟ ᱥᱟᱭᱵᱚᱥᱛᱚ ᱢᱟᱱᱟᱣ ᱯᱟᱞᱟᱣᱟ ᱢᱮᱱᱛᱮ ᱵᱟᱰᱟᱭ ᱟᱠᱟᱱᱟ᱾ ᱠᱮᱱᱫᱨᱤᱭᱚ ᱥᱚᱨᱠᱟᱨ ᱞᱟᱹᱠᱛᱤᱭᱟᱱᱤᱡ ᱠᱟᱹᱣᱰᱤ ᱵᱟᱝ ᱮ ᱮᱢᱚᱜ ᱠᱟᱱ ᱨᱮᱦᱚᱸ ᱯᱚᱱᱚᱛ ᱥᱚᱨᱠᱟᱨ ᱫᱚ ᱛᱤᱨᱞᱟᱹ ᱠᱚ ᱞᱟᱹᱜᱤᱫ ᱧᱩᱢᱟᱱᱟᱜ ᱮ ᱯᱟᱹᱣᱲᱤ ᱟᱠᱟᱫᱼᱟ ᱢᱮᱱᱛᱮ ᱩᱱᱤ ᱢᱮᱱ ᱠᱮᱫᱼᱟ᱾ ᱚᱱᱟ ᱤᱫᱤ ᱠᱟᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱟᱨᱦᱟᱣ ᱮᱭᱟ ᱢᱮᱱᱛᱮ ᱦᱚᱸ ᱪᱚᱱᱫᱨᱤᱢᱟ ᱵᱷᱚᱴᱴᱟᱪᱟᱨᱡᱚᱭ ᱢᱮᱱ ᱛᱚᱨᱟ ᱠᱮᱫᱼᱟ᱾ ᱢᱤᱫ ᱫᱤᱥᱚᱢ ᱢᱤᱫ ᱵᱟᱪᱷᱱᱟᱣ ᱥᱮ ᱮᱠ ᱫᱮᱥ ᱮᱠ ᱱᱤᱨᱵᱟᱪᱚᱱ ᱤᱫᱤ ᱠᱟᱛᱮ ᱢᱟᱨᱮᱱ ᱫᱤᱥᱚᱢ ᱜᱚᱢᱠᱮ ᱨᱟᱢᱱᱟᱛᱷ ᱠᱳᱵᱤᱱᱫ ᱟᱭᱩᱨ ᱥᱩᱛᱩᱜ ᱛᱮ ᱢᱤᱫ ᱪᱮᱛᱟᱱ ᱫᱷᱟᱯ ᱠᱚᱢᱤᱴᱤ ᱫᱩᱲᱩᱵ ᱧᱟᱯᱟᱢ ᱞᱮᱱᱟ᱾ ᱠᱚᱢᱤᱴᱤ ᱨᱮᱱ ᱥᱚᱦᱮᱫ ᱮᱱ ᱠᱮ ᱥᱤᱝ, ᱥᱚᱧᱡᱚᱭ ᱠᱳᱴᱷᱟᱨᱤ, Republican Party of India, RPI, ᱟᱨ ᱟᱢ ᱟᱫᱢᱤ ᱯᱟᱨᱴᱤ ᱨᱮᱱ ᱢᱟᱬᱛᱮ ᱥᱟᱶ ᱡᱩᱫᱟᱹ ᱡᱩᱫᱟᱹ ᱵᱷᱟᱵᱽᱛᱮ ᱜᱟᱯᱟᱞᱢᱟᱨᱟᱣ ᱟᱠᱟᱫᱼᱟ᱾ ᱛᱚᱵᱮ ᱟᱢ ᱟᱫᱢᱤ ᱯᱟᱨᱴᱤ ᱨᱮᱱ ᱢᱟᱬᱛᱮ ᱫᱚ ᱱᱚᱣᱟ ᱠᱟᱹᱢᱤ ᱦᱚᱨᱟᱭ ᱵᱤᱨᱩᱫ ᱟᱠᱟᱫᱼᱟ᱾ ᱞᱳᱠᱥᱚᱵᱷᱟ ᱵᱟᱪᱷᱱᱟᱣ ᱨᱮᱭᱟᱜ ᱥᱟᱡᱽ ᱥᱟᱯᱲᱟᱣ ᱧᱮᱞ ᱞᱤᱥᱟᱹ ᱥᱤᱨᱟᱹ ᱵᱟᱪᱷᱚᱱ ᱠᱚᱢᱤᱥᱚᱱᱟᱨ ᱨᱟᱡᱤᱵ ᱠᱩᱢᱟᱨ ᱟᱭᱩᱨ ᱥᱩᱛᱩᱜ 13 ᱥᱚᱦᱮᱫ ᱟᱱᱟᱝ ᱫᱚᱞ ᱫᱟᱨᱟᱠᱟᱱ ᱪᱟᱸᱫᱚ ᱯᱳᱭᱞᱳ ᱦᱟᱯᱛᱟ ᱯᱮ ᱢᱟᱦᱟ ᱨᱮ ᱥᱟᱸᱜᱷᱟᱨ ᱨᱮ ᱠᱳᱞᱠᱟᱛᱟ ᱛᱮ ᱦᱤᱡᱩᱜ ᱠᱟᱱᱟ᱾ ᱫᱟᱨᱟᱠᱟᱱ ᱢᱟᱨᱪ ᱪᱟᱸᱫᱚ 4 ᱢᱟᱹᱦᱤᱛ ᱥᱤᱸᱜᱟᱹᱲ ᱩᱱᱠᱩ ᱫᱚ ᱠᱳᱞᱠᱟᱛᱟ ᱛᱮᱠᱚ ᱥᱮᱴᱮᱨᱚᱜᱼᱟ᱾ ᱫᱚᱥᱟᱨ ᱦᱤᱞᱳᱜ ᱥᱮᱛᱟᱜ ᱡᱟᱹᱛᱤᱭᱟᱹᱨᱤ ᱟᱨ ᱯᱚᱱᱚᱛ ᱛᱷᱚᱠ ᱨᱮᱱ ᱦᱮᱸ ᱥᱟᱭ ᱧᱟᱢ ᱟᱠᱟᱫ ᱡᱷᱚᱛᱚᱢ ᱨᱟᱡᱽᱟᱹᱨᱤ ᱫᱚᱞ ᱨᱮᱱ ᱢᱟᱬᱛᱮ ᱠᱚ ᱥᱟᱶ ᱫᱩᱲᱩᱵ ᱧᱟᱯᱟᱢᱟ᱾ ᱚᱱᱟ ᱛᱟᱭᱚᱢ ᱯᱚᱱᱚᱛ ᱨᱮᱭᱟᱜ ᱥᱟᱱᱟᱢ ᱡᱮᱞᱟ ᱨᱮᱱ ᱵᱟᱪᱷᱚᱱ officer, police super, police commissioner, divisional commissioner ᱟᱨ IG ᱠᱚ ᱥᱟᱶ ᱫᱩᱲᱩᱵ ᱧᱟᱯᱟᱢᱟ᱾ 6 ᱢᱟᱨᱪ ᱩᱱᱠᱩ ᱫᱚ ᱫᱤᱞᱞᱤ ᱠᱚ ᱨᱩᱣᱟᱹᱲᱟ᱾ ᱵᱷᱟᱸᱜᱚᱲ ᱨᱮᱱ ᱛᱨᱤᱱᱚᱢᱩᱞ ᱞᱤᱰᱟᱨ ᱟᱨᱟᱵᱩᱞ ᱤᱥᱞᱟᱢ ᱛᱮᱦᱮᱧ ᱵᱟᱨᱩᱭᱯᱩᱨ ᱢᱚᱦᱩᱠᱩᱢᱟ ᱠᱳᱨᱴ ᱨᱮ ᱥᱟᱢᱟᱝ ᱞᱮᱫᱮᱭᱟ᱾ ISF ᱠᱟᱹᱢᱤᱭᱟᱹ ᱢᱩᱦᱤᱭᱩᱫᱫᱤᱱ ᱢᱚᱞᱞᱟ ᱠᱷᱩᱱ ᱜᱷᱚᱴᱚᱱᱟ ᱨᱮ FIR ᱞᱮᱠᱟᱛᱮᱜᱮ ᱦᱚᱞᱟ ᱟᱨᱟᱵᱩᱞ ᱤᱥᱞᱟᱢ ᱫᱚ ᱩᱛᱛᱚᱨ ᱠᱟᱥᱤᱯᱩᱨ ᱛᱷᱟᱱᱟ ᱨᱮᱱ ᱯᱩᱞᱤᱥ ᱠᱚ ᱮᱨᱮᱥᱴ ᱟᱠᱟᱫᱮᱭᱟ᱾ ᱚᱱᱟ ᱛᱟᱭᱚᱢ ᱩᱱᱤ ᱫᱚ ᱞᱟᱞᱵᱟᱡᱟᱨ ᱛᱮᱠᱚ ᱟᱹᱜᱩ ᱞᱮᱫᱮᱭᱟ᱾ ᱠᱳᱨᱴ ᱫᱚ 21 ᱯᱷᱮᱵᱽᱨᱩᱣᱟᱨᱤ ᱦᱟᱹᱵᱤᱡ ᱯᱩᱞᱤᱥ ᱦᱮᱯᱷᱟᱡᱚᱛ ᱨᱮ ᱫᱚᱦᱚᱭ ᱦᱩᱠᱩᱢ ᱟᱠᱟᱫᱼᱟ᱾ ᱵᱚᱸᱜᱟ ᱛᱟᱞᱟ ᱟᱠᱟᱱ ᱢᱟᱨᱮᱱ ᱢᱟᱨᱟᱝ ᱢᱚᱱᱛᱨᱤ ᱪᱳᱣᱫᱷᱩᱨᱤ ᱪᱚᱨᱚᱱ ᱥᱤᱝ ᱟᱨ PV ᱱᱚᱨᱚᱥᱤᱢᱦᱟ ᱨᱟᱣ ᱢᱚᱨᱚᱱᱳᱛᱛᱚᱨ ᱵᱷᱟᱨᱚᱛ ᱨᱚᱛᱱᱚ ᱢᱟᱹᱱ ᱛᱮ ᱢᱟᱱᱚᱛ ᱠᱤᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱥᱳᱥᱟᱞ ᱢᱤᱰᱤᱭᱟ ᱨᱮ ᱥᱮᱭᱟᱨ ᱢᱤᱫ ᱵᱟᱨᱛᱮ ᱨᱮ ᱱᱚᱣᱟᱭ ᱢᱮᱱ ᱟᱠᱟᱫᱼᱟ᱾ ᱱᱚᱣᱟ ᱥᱟᱶᱛᱮᱜᱮ ᱵᱷᱟᱨᱚᱛ ᱨᱮ ᱥᱚᱵᱩᱡ ᱵᱤᱯᱞᱚᱵ ᱨᱮᱱ ᱡᱚᱱᱚᱠ ᱠᱨᱤᱥᱤ ᱵᱤᱜᱽᱜᱟᱱᱤ ᱰᱚᱠᱴᱚᱨ MS Swaminathan ᱦᱚᱸ ᱚᱱᱟ ᱢᱟᱹᱱ ᱛᱮᱜᱮ ᱢᱟᱱᱚᱛᱮ ᱠᱟᱱᱟ᱾ ᱟᱵᱚᱦᱟᱣᱟ ᱫᱚᱯᱛᱚᱨᱟᱜ ᱟᱜᱟᱢ ᱟᱵᱷᱟᱥ ᱞᱮᱠᱟᱛᱮ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱡᱮᱞᱟ ᱠᱚᱨᱮᱱᱟᱜ ᱮᱞᱟᱝ ᱡᱚᱠᱷᱟ ᱫᱚ ᱞᱟᱛᱟᱨ ᱥᱮᱱ ᱟᱬᱜᱚᱱ ᱠᱟᱱᱟ᱾ ᱮᱱᱟᱝ ᱥᱮᱛᱟᱜ ᱠᱳᱞᱠᱟᱛᱟ ᱨᱮ ᱡᱷᱚᱛᱚᱢ ᱠᱷᱚᱱ ᱠᱚᱢ ᱮᱞᱟᱝ ᱡᱚᱠᱷᱟ ᱨᱮᱠᱚᱨᱰ ᱟᱠᱟᱱᱟ 15.2 ᱰᱤᱜᱽᱨᱤ ᱥᱮᱞᱥᱤᱭᱟᱥ, ᱥᱟᱵᱤᱠ ᱠᱷᱚᱱ 2 ᱰᱤᱜᱽᱨᱤ ᱠᱚᱢ᱾ ᱦᱚᱞᱟ ᱫᱤᱱ ᱵᱮᱲᱟ ᱨᱮᱭᱟᱜ ᱮᱞᱟᱝ ᱡᱚᱠᱷᱟ ᱦᱚᱸ ᱥᱟᱵᱤᱠ ᱠᱷᱚᱱ 3 ᱰᱤᱜᱽᱨᱤ ᱠᱚᱢ ᱛᱟᱦᱮᱸ ᱠᱟᱱᱟ᱾ ᱩᱛᱛᱚᱨ ᱨᱮᱭᱟᱜ ᱨᱮᱭᱟᱲ ᱦᱩᱞᱩᱭ ᱦᱚᱭ ᱫᱟᱨᱟᱭ ᱛᱮ ᱯᱚᱱᱚᱛ ᱨᱮ ᱟᱨᱦᱚᱸ ᱨᱮᱭᱟᱲ ᱨᱟᱵᱟᱝ ᱨᱮᱭᱟᱜ ᱟᱢᱮᱡᱽ᱾ ᱪᱟᱦᱟ ᱵᱟᱜᱽᱣᱟᱱ ᱨᱮᱱ ᱠᱷᱟᱹᱴᱟᱹᱞᱤ ᱠᱚ ᱦᱟᱥᱟ ᱨᱮᱱ ᱢᱟᱹᱞᱤᱠ ᱵᱮᱱᱟᱣ ᱠᱟᱠᱚ ᱫᱟᱹᱵᱤᱛᱮ ᱵᱤᱡᱮᱯᱤ ᱯᱚᱨᱤᱥᱚᱫᱤᱭᱚ ᱫᱚᱞ ᱛᱮᱦᱮᱧ ᱵᱤᱫᱷᱟᱱ ᱥᱚᱵᱷᱟ ᱨᱮ ᱟᱹᱰᱤ ᱠᱷᱮᱪᱲᱟᱭ ᱜᱩᱞᱢᱟᱞ ᱠᱮᱫᱼᱟ᱾ ᱪᱟᱦᱟ ᱵᱟᱜᱽᱣᱟᱱ ᱨᱮᱱ ᱠᱷᱟᱹᱴᱟᱹᱞᱤ ᱠᱚ ᱯᱟᱴᱴᱟ ᱮᱢᱚᱜ ᱵᱟᱫᱟᱞ ᱛᱮ ᱦᱟᱥᱟ ᱨᱮᱱ ᱢᱟᱹᱞᱤᱠ ᱵᱮᱱᱟᱣ ᱫᱟᱹᱵᱤᱛᱮ ᱩᱱᱠᱩ ᱫᱚ ᱵᱤᱫᱷᱟᱱ ᱥᱚᱵᱷᱟ ᱨᱮ ᱛᱷᱩᱠᱟᱹᱢ ᱵᱚᱪᱚᱜ ᱠᱚ ᱥᱟᱢᱟᱝ ᱞᱮᱫᱼᱟ᱾ ᱛᱚᱵᱮ ᱜᱟᱞᱚᱪᱤᱭᱟᱹ ᱚᱱᱟ ᱤᱫᱤ ᱠᱟᱛᱮ ᱜᱟᱯᱟᱞᱢᱟᱨᱟᱣ ᱫᱟᱹᱵᱤ ᱠᱷᱟᱨᱤᱡ ᱠᱟᱜᱼᱱᱟ᱾ ᱵᱤᱡᱮᱯᱤ ᱥᱚᱨᱠᱟᱨ ᱠᱷᱮᱢᱚᱛᱟ ᱨᱮ ᱦᱮᱡ ᱞᱮᱱᱠᱷᱟᱱ ᱢᱤᱫ ᱪᱟᱸᱫᱚ ᱵᱷᱤᱛᱨᱤ ᱨᱮᱜᱮ ᱪᱟᱦᱟ ᱵᱟᱜᱽᱣᱟᱱ ᱨᱮᱱ ᱠᱷᱟᱹᱴᱟᱹᱞᱤ ᱠᱚᱫᱚ ᱦᱟᱥᱟ ᱨᱮᱱ ᱢᱟᱹᱞᱤᱠ ᱵᱮᱱᱟᱣ ᱠᱚᱣᱟ ᱢᱮᱱᱛᱮ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱢᱮᱱ ᱟᱠᱟᱫᱼᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱫᱚᱝ ᱥᱮᱨᱮᱧ, ᱥᱮᱨᱮᱧ ᱮᱫᱟᱭ ᱴᱷᱟᱠᱩᱨ ᱫᱟᱥ ᱦᱟᱸᱥᱫᱟ᱾ ᱥᱟᱺᱜᱤᱧ ᱫᱤᱥᱚᱢ ᱯᱮᱲᱟ ᱞᱮ ᱦᱮᱡ ᱟᱠᱟᱱᱟ, ᱛᱚᱠᱟᱭᱮᱱᱟ ᱯᱮ ᱚᱠᱟ ᱠᱟᱵᱟᱞᱟ ᱢᱟᱢᱟ ᱵᱟᱞ, ᱛᱟᱢᱟ ᱛᱮᱛᱟᱝ ᱛᱮᱞᱮ ᱱᱚᱨᱟᱣᱮᱱᱟ, ᱱᱚᱨᱟᱣᱮᱱᱟ, ᱛᱟᱢᱟ ᱛᱮᱛᱟᱝ ᱛᱮᱞᱮ ᱱᱚᱨᱟᱣᱮᱱᱟ᱾ ᱥᱟᱺᱜᱤᱧ ᱫᱤᱥᱚᱢ ᱯᱮᱲᱟ ᱞᱮ ᱦᱮᱡ ᱟᱠᱟᱱᱟ, ᱛᱚᱠᱟᱭᱮᱱᱟ ᱯᱮ ᱚᱠᱟ ᱠᱟᱵᱟᱞᱟ ᱢᱟᱢᱟ ᱵᱟ, ᱛᱟᱢᱟ ᱛᱮᱛᱟᱝ ᱛᱮᱞᱮ ᱱᱚᱨᱟᱣᱮᱱᱟ, ᱱᱚᱨᱟᱣᱮᱱᱟ, ᱛᱟᱢᱟ ᱛᱮᱛᱟᱝ ᱛᱮᱞᱮ ᱱᱚᱨᱟᱣᱮᱱᱟ᱾ ᱠᱩᱞᱦᱤ ᱢᱚᱪᱟ ᱨᱮ ᱫᱤᱨᱤ ᱰᱟᱹᱰᱤ ᱫᱟᱜ, ᱥᱟᱠᱟᱢ ᱪᱩᱲᱟᱹ ᱠᱟᱛᱮ ᱧᱩᱣᱟᱞᱮ ᱯᱮ, ᱧᱩᱣᱟᱞᱮ ᱯᱮ᱾ ᱫᱚᱝ ᱥᱮᱨᱮᱧ ᱯᱮ ᱟᱸᱡᱚᱢ ᱠᱮᱫᱟ, ᱥᱮᱨᱮᱧ ᱠᱮᱫᱟᱭ ᱴᱷᱟᱠᱩᱨ ᱫᱟᱥ ᱦᱟᱸᱥᱫᱟ᱾ ᱱᱤᱭᱟᱹ ᱛᱟᱭᱱᱚᱢ ᱫᱚ ᱟᱸᱡᱚᱢ ᱛᱟᱵᱚᱱ ᱯᱮ ᱥᱟᱱᱛᱟᱲᱤ ᱥᱟᱶᱦᱮᱫ ᱪᱟᱨᱪᱟ ᱜᱩᱱᱟᱹᱱ ᱛᱮ ᱥᱮ ᱞᱮᱠᱷᱟᱛᱮ ᱵᱟᱲᱦᱟᱜ ᱠᱟᱱᱟ, ᱱᱚᱣᱟ ᱥᱟᱛᱟᱢ ᱵᱟᱵᱚᱛ ᱛᱮ ᱜᱳᱨᱟᱪᱟᱸᱫᱽ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱢᱮᱱᱟᱭᱟ ᱯᱚᱨᱤᱢᱚᱞ ᱦᱮᱢᱵᱽᱨᱚᱢ᱾ ᱥᱟᱱᱛᱟᱲᱤ ᱥᱟᱶᱦᱮᱫ ᱪᱟᱨᱪᱟ ᱜᱩᱱᱟᱹᱱ ᱛᱮ ᱥᱮ ᱞᱮᱠᱷᱟ ᱛᱮ ᱵᱟᱲᱦᱟᱜ ᱠᱟᱱᱟ᱾ ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱧᱩᱢ ᱩᱨᱩᱢ ᱚᱱᱚᱞᱤᱭᱟᱹ ᱟᱨ ᱟᱫᱚᱨᱥᱚ ᱥᱤᱠᱠᱷᱚᱠ ᱞᱮᱠᱟᱛᱮ ᱨᱟᱥᱴᱨᱚᱯᱚᱛᱤ ᱥᱤᱨᱯᱟᱹ ᱟᱢᱮᱴᱟᱱ ᱢᱟᱱᱚᱛᱟᱱ ᱜᱳᱨᱟᱪᱟᱸᱫᱽ ᱢᱩᱨᱢᱩ ᱜᱚᱢᱠᱮ᱾ ᱢᱩᱨᱢᱩ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ᱾ ᱦᱚᱸᱜᱼᱚᱭ ᱡᱟᱦᱟᱸ ᱵᱤᱥᱚᱭ ᱤᱫᱤ ᱠᱟᱛᱮ ᱛᱮᱦᱮᱧ ᱞᱟᱝ ᱜᱟᱞᱢᱟᱨᱟᱣᱟ, ᱥᱟᱱᱛᱟᱲᱤ ᱥᱟᱶᱦᱮᱫ ᱜᱩᱱᱟᱹᱱ ᱛᱮ ᱵᱟᱲᱦᱟᱜ ᱠᱟᱱᱟ ᱥᱮ ᱞᱮᱠᱷᱟ ᱛᱮ ᱵᱟᱲᱦᱟᱜ ᱠᱟᱱᱟ, ᱱᱚᱣᱟ ᱵᱤᱥᱚᱭ ᱵᱟᱵᱚᱛ ᱛᱮ ᱜᱟᱞᱢᱟᱨᱟᱣ ᱢᱟᱲᱟᱝ, ᱱᱤᱛᱚᱜ ᱢᱮᱱᱮᱠ ᱱᱚᱣᱟ 21ᱥᱚ ᱥᱚᱛᱟᱵᱫᱤ ᱨᱮ ᱥᱟᱱᱛᱟᱲᱤ ᱥᱟᱶᱦᱮᱫ ᱚᱠᱟ ᱞᱮᱠᱟ ᱪᱟᱨᱪᱟᱜ ᱠᱟᱱᱟ, ᱡᱩᱫᱤ ᱱᱟᱥᱮᱱᱟᱜ ᱮᱢ ᱞᱟᱹᱭ ᱛᱟᱵᱚᱱᱟ᱾ ᱱᱤᱛᱚᱜ ᱟᱵᱚᱣᱟᱜ ᱥᱟᱶᱦᱮᱫ ᱪᱟᱨᱪᱟ ᱵᱟᱠᱷᱨᱟ ᱛᱮ ᱞᱟᱹᱭ ᱞᱮᱠᱷᱟᱱ, ᱞᱟᱹᱭ ᱜᱟᱱᱚᱜᱼᱟ ᱡᱮ ᱚᱱᱚᱞᱤᱭᱟᱹ ᱠᱚᱠᱚ ᱚᱞᱮᱫ ᱜᱮᱭᱟ, ᱯᱩᱛᱷᱤ ᱯᱟᱛᱟᱢ ᱠᱚᱦᱚᱸ ᱯᱟᱨᱥᱟᱞᱚᱜ ᱠᱟᱱ ᱜᱮᱭᱟ, ᱟᱨ ᱚᱱᱟ ᱠᱚ ᱟᱹᱠᱷᱨᱤᱧᱚᱜ ᱠᱟᱱ ᱜᱮᱭᱟ, ᱱᱤᱭᱟᱹ ᱫᱚ ᱧᱮᱞᱚᱜ ᱠᱟᱱ ᱜᱮᱭᱟ᱾ ᱚᱱᱚᱞᱤᱭᱟᱹ ᱠᱚ ᱟᱠᱚᱣᱟᱜ ᱫᱟᱲᱮᱛᱮ ᱢᱤᱫ ᱵᱟᱨ ᱯᱩᱛᱷᱤ ᱠᱚ ᱚᱞ ᱠᱟᱛᱮ ᱠᱚ ᱯᱟᱥᱱᱟᱣᱮᱫᱼᱟ, ᱪᱷᱟᱯᱟ ᱥᱚᱫᱚᱨᱮᱫᱟ᱾ ᱪᱷᱟᱯᱟ ᱥᱚᱫᱚᱨᱮᱫᱼᱟ ᱠᱚ᱾ ᱟᱨ ᱟᱹᱠᱷᱨᱤᱧ ᱦᱚᱸ ᱟᱹᱠᱷᱨᱤᱧᱚᱜ ᱠᱟᱱ ᱜᱮᱭᱟ᱾ ᱱᱟᱣᱟ ᱱᱟᱣᱟ ᱚᱱᱚᱞᱤᱭᱟᱹ ᱠᱚ ᱛᱮᱭᱟᱨᱚᱜ ᱠᱟᱱᱟ? ᱦᱮᱸ, ᱱᱟᱣᱟ ᱚᱱᱚᱞᱤᱭᱟᱹ ᱠᱚᱦᱚᱸ ᱠᱚ ᱛᱮᱭᱟᱨᱚᱜ ᱠᱟᱱᱟ᱾ ᱱᱟᱣᱟ ᱚᱱᱚᱞᱤᱭᱟᱹ ᱠᱚ ᱟᱵᱟᱨ ᱱᱚᱝᱠᱟ ᱦᱚᱸᱠᱚ ᱮᱫᱟ, ᱟᱠᱚᱣᱟᱜ ᱩᱫᱽᱫᱳᱜᱽ ᱛᱮᱜᱮ ᱦᱚᱭᱛᱳ ᱯᱟᱹᱴᱷᱩᱣᱟᱹ ᱠᱚᱠᱚ ᱢᱤᱫ ᱜᱚᱫ ᱮᱱᱛᱮ ᱢᱤᱫᱴᱟᱝ ᱯᱚᱛᱨᱤᱠᱟ ᱠᱚ ᱩᱰᱩᱝ ᱮᱫᱟ ᱟᱨ ᱚᱱᱟ ᱠᱚᱨᱮ ᱟᱠᱚ ᱠᱚ ᱚᱞ ᱵᱟᱲᱟᱭᱮᱫᱟ ᱟᱠᱚᱣᱟᱜ ᱫᱤᱥ ᱦᱩᱫᱤᱥ ᱠᱚ, ᱱᱚᱝᱠᱟ ᱦᱚᱸ ᱧᱮᱞᱚᱜ ᱠᱟᱱ ᱜᱮᱭᱟ᱾ ᱟᱪᱪᱷᱟ᱾ ᱡᱮᱢᱚᱱ ᱵᱤᱵᱷᱤᱱᱱᱚ ᱠᱚᱞᱮᱡᱽ ᱠᱚᱨᱮ ᱡᱟᱦᱟᱸ ᱯᱟᱹᱴᱷᱩᱣᱟᱹ ᱠᱚ ᱯᱟᱲᱦᱟᱜ ᱠᱟᱱᱟ, ᱚᱱᱟ ᱠᱚᱞᱮᱡᱽ ᱠᱷᱚᱱ ᱦᱚᱸ ᱢᱤᱫ ᱵᱟᱨ ᱯᱚᱛᱨᱤᱠᱟ ᱠᱚ ᱩᱰᱩᱝ ᱵᱟᱲᱟᱭᱮᱫᱟ, ᱱᱚᱣᱟ ᱫᱚ ᱧᱮᱞ ᱧᱟᱢᱚᱜ ᱠᱟᱱ ᱜᱮᱭᱟ᱾ ᱱᱚᱣᱟ ᱫᱚ ᱟᱹᱰᱤ ᱱᱟᱯᱟᱭ ᱪᱤᱛᱟᱹᱨ ᱠᱟᱱᱟ᱾ ᱟᱨ ᱢᱟᱨᱮ ᱯᱚᱛᱨᱤᱠᱟ ᱠᱚᱨᱮ ᱫᱚᱠᱚ ᱚᱞ ᱤᱫᱤᱭᱮᱫ ᱜᱮᱭᱟ, ᱢᱟᱨᱮ ᱚᱱᱚᱞᱤᱭᱟᱹ ᱠᱚ ᱱᱤᱛ ᱦᱚᱸ᱾ ᱱᱚᱣᱟ ᱧᱮᱞᱚᱜ ᱠᱟᱱᱟ᱾ ᱚᱠᱟ ᱯᱟᱦᱴᱟ ᱡᱟᱹᱥᱛᱤ ᱠᱚ ᱚᱞ ᱮᱫᱟ? ᱡᱟᱹᱥᱛᱤ ᱵᱚᱞᱛᱮ ᱫᱚ ᱚᱱᱚᱬᱦᱮ ᱜᱮ ᱟᱹᱰᱤ ᱡᱟᱹᱥᱛᱤ ᱠᱚ ᱚᱞᱮᱜᱼᱟ᱾ ᱚᱱᱚᱬᱦᱮ ᱵᱮᱜᱚᱨ ᱱᱚᱣᱟ ᱠᱟᱹᱦᱱᱤ ᱠᱚᱫᱚ ᱚᱞᱮᱫ ᱜᱮᱭᱟ ᱠᱚ, ᱛᱚᱵᱮ ᱩᱱᱟᱹᱜ ᱡᱟᱹᱥᱛᱤ ᱫᱚ ᱵᱟᱝ᱾ ᱟᱵᱟᱨ ᱠᱷᱚᱸᱫᱽᱨᱚᱸᱫᱽ ᱵᱤᱥᱚᱭ? ᱠᱷᱚᱸᱫᱽᱨᱚᱸᱫᱽ ᱨᱮᱭᱟᱜ ᱫᱚ ᱩᱱᱟᱹᱜ ᱜᱟᱱ ᱵᱟᱝ ᱧᱮᱞᱚᱜᱚᱜ ᱠᱟᱱᱟ᱾ ᱢᱤᱫ ᱵᱟᱨ ᱚᱱᱚᱞᱤᱭᱟᱹ ᱠᱚ ᱠᱷᱚᱸᱫᱽᱨᱚᱸᱫᱮᱜᱼᱟ, ᱩᱱᱠᱩ ᱫᱚ ᱞᱮᱠᱷᱟ ᱥᱩᱢᱩᱝ ᱜᱮ᱾ ᱟᱪᱪᱷᱟ, ᱟᱢ ᱛᱚ ᱥᱟᱶᱦᱮᱫ ᱪᱟᱨᱪᱟ ᱥᱟᱞᱟᱜ ᱡᱚᱯᱲᱟᱣ ᱢᱮᱱᱟᱜ ᱢᱮᱭᱟ᱾ ᱦᱮᱸ, ᱦᱮᱸ᱾ ᱱᱚᱜᱼᱚᱭ ᱡᱮ ᱡᱟᱹᱥᱛᱤ ᱚᱱᱚᱬᱦᱮ ᱚᱞᱚᱜᱚᱜ ᱠᱟᱱᱟ, ᱡᱟᱦᱟᱸ ᱠᱟᱛᱷᱟ ᱟᱢ ᱞᱟᱹᱭ ᱮᱫᱟᱢ, ᱪᱮᱫᱟᱜ? ᱪᱮᱫ ᱚᱡᱮ ᱦᱩᱭ ᱫᱟᱲᱮᱭᱟᱜᱼᱟ? ᱱᱚᱣᱟ ᱨᱮᱭᱟᱜ ᱚᱡᱮ ᱤᱧᱟᱹᱜ ᱫᱤᱥᱟᱹ ᱛᱮᱫᱚ ᱢᱚᱱᱮ ᱦᱩᱭᱩᱜ ᱠᱟᱱᱟ ᱡᱮ ᱡᱟᱦᱟᱸ ᱜᱮ ᱢᱚᱱᱮ ᱨᱮ ᱦᱮᱡ ᱜᱚᱫᱚᱜ ᱠᱟᱱ, ᱚᱱᱟᱜᱮ ᱚᱱᱚᱞᱤᱭᱟᱹ ᱠᱚ ᱟᱹᱰᱤ ᱥᱚᱞᱦᱮ ᱛᱮ ᱵᱟ ᱥᱮ ᱠᱚᱢ ᱠᱟᱛᱷᱟ ᱛᱮ ᱩᱱᱠᱩ ᱟᱠᱚ ᱞᱟᱹᱭ ᱥᱟᱱᱟᱭᱮᱫ ᱠᱚᱣᱟ᱾ ᱟᱨ ᱡᱟᱦᱟᱸ ᱫᱚ ᱢᱟᱱᱮ ᱚᱱᱚᱬᱦᱮ ᱛᱮ ᱛᱤᱱᱟᱹᱜ ᱞᱚᱜᱚᱱ ᱞᱟᱹᱭ ᱜᱟᱱᱚᱜᱼᱟ, ᱮᱴᱟᱜ ᱞᱮᱠᱟ ᱚᱞ ᱠᱟᱛᱮ ᱫᱚ ᱢᱤᱫᱴᱟᱝ ᱜᱷᱚᱴᱚᱱᱟ ᱩᱱᱟᱹᱜ ᱞᱚᱜᱚᱱ ᱥᱮ ᱩᱱᱟᱹᱜ ᱯᱷᱟᱨᱪᱟ ᱯᱷᱟᱨᱪᱤ ᱫᱚ ᱞᱟᱹᱭ ᱵᱟᱝ ᱜᱟᱱᱚᱜᱼᱟ᱾ ᱢᱮᱱᱠᱷᱟᱱ ᱱᱚᱰᱮ ᱟᱨ ᱠᱟᱹᱴᱤᱡ ᱢᱤᱫᱴᱟᱝ ᱠᱩᱠᱞᱤᱧ ᱫᱚᱦᱚᱭᱟ᱾ ᱜᱟᱹᱠᱷᱩᱲᱤᱭᱟᱹ ᱠᱚᱠᱚ ᱞᱟᱹᱭᱮᱫᱟ, ᱡᱷᱚᱛᱚ ᱠᱷᱚᱱ ᱢᱟᱱᱮ ᱡᱚᱴᱤᱞ ᱥᱤᱞᱯᱚ ᱫᱚ ᱠᱟᱱᱟ ᱚᱱᱚᱬᱦᱮ᱾ ᱦᱮᱸ᱾ ᱚᱱᱚᱬᱦᱮ ᱚᱞ ᱫᱚ ᱩᱱᱟᱹᱜ ᱥᱚᱞᱦᱮ ᱫᱚ ᱵᱟᱝ ᱠᱟᱱᱟ, ᱢᱮᱱᱠᱷᱟᱱ ᱟᱢ ᱡᱟᱦᱟᱸ ᱠᱟᱛᱷᱟᱢ ᱞᱟᱹᱭᱮᱫᱟ, ᱡᱟᱹᱥᱛᱤ ᱚᱱᱚᱞᱤᱭᱟᱹ ᱜᱮ ᱚᱱᱚᱬᱦᱮ ᱠᱚ ᱚᱞ ᱮᱫᱟ, ᱛᱟᱦᱚᱞᱮ ᱠᱷᱟᱱ ᱫᱚ ᱞᱟᱹᱭ ᱜᱟᱱᱚᱜᱼᱟ ᱟᱵᱚᱨᱮᱱ ᱚᱱᱚᱞᱤᱭᱟᱹ ᱠᱚ ᱫᱚᱢᱮ ᱠᱚ ᱮᱠᱥᱯᱟᱨᱴ ᱟᱠᱚ, ᱟᱹᱰᱤ ᱜᱟᱹᱠᱷᱩᱲᱟᱱ ᱠᱟᱱᱟ ᱠᱚ᱾ ᱮᱠᱥᱯᱟᱨᱴ ᱫᱚ ᱞᱟᱹᱭ ᱵᱟᱝ ᱜᱟᱱᱚᱜᱼᱟ, ᱩᱱᱠᱩᱣᱟᱜ ᱩᱭᱦᱟᱹᱨ ᱵᱷᱟᱵᱽᱱᱟ ᱚᱱᱠᱟ ᱛᱮᱠᱚ ᱯᱟᱥᱱᱟᱣᱮᱫᱼᱟ, ᱢᱮᱱᱠᱷᱟᱱ ᱱᱚᱣᱟ ᱡᱟᱦᱟᱸ ᱥᱟᱵᱟᱫ ᱠᱚ ᱥᱮ ᱟᱹᱲᱟᱹ ᱠᱚ ᱦᱟᱛᱟᱣ ᱨᱮ, ᱢᱟᱱᱮ ᱟᱹᱰᱤ ᱡᱚᱛᱷᱟᱛ ᱟᱹᱲᱟᱹ ᱠᱚ ᱦᱟᱛᱟᱣ ᱨᱮ, ᱥᱮ ᱟᱨᱚ ᱱᱚᱣᱟ ᱥᱟᱡᱟᱣ ᱥᱟᱯᱟᱵ ᱨᱮ, ᱱᱚᱣᱟ ᱠᱚᱨᱮᱱᱟᱜ ᱚᱱᱠᱟᱱ ᱫᱟᱲᱮ ᱫᱚ ᱵᱟᱝ ᱧᱮᱞᱚᱜᱼᱟ, ᱟᱹᱣᱨᱤᱭᱟᱜᱼᱟ᱾ ᱛᱚᱵᱮ ᱢᱤᱫᱴᱟᱝ ᱡᱟᱦᱟᱸ ᱟᱠᱚ ᱠᱚ ᱩᱭᱦᱟᱹᱨ ᱟᱠᱟᱫ ᱡᱮ ᱱᱚᱣᱟ ᱵᱤᱨᱩᱫᱽ ᱨᱤᱧ ᱚᱞᱟ ᱥᱮ ᱱᱚᱣᱟ ᱤᱫᱤ ᱠᱟᱛᱮᱧ ᱚᱞᱟ, ᱦᱚᱸᱜᱼᱚ ᱱᱟ ᱩᱭᱦᱟᱹᱨ ᱠᱟᱛᱮ ᱜᱮ ᱚᱞᱮᱫᱼᱟ ᱠᱚ᱾ ᱟᱨ ᱱᱮᱛᱟᱨᱟᱜ ᱡᱟᱦᱟᱸ ᱚᱱᱚᱬᱦᱮ ᱠᱚᱵᱚᱱ ᱧᱮᱞᱮᱫᱼᱟ ᱡᱮ ᱡᱟᱦᱟᱸ ᱪᱷᱚᱱᱫᱚ ᱟᱛᱮ, ᱥᱮ ᱱᱚᱝᱠᱟ ᱯᱟᱹᱦᱤᱞ ᱡᱮᱢᱚᱱ ᱛᱟᱦᱮᱸ ᱠᱟᱱ, ᱱᱮᱛᱟᱨ ᱚᱱᱟ ᱠᱷᱚᱱ ᱛᱚ ᱱᱤᱛᱚᱜ ᱫᱚᱵᱚᱱ ᱥᱟᱦᱟ ᱦᱮᱡ ᱟᱠᱟᱱᱟ ᱥᱮ? ᱡᱩᱫᱟᱹ ᱟᱠᱟᱱᱟ, ᱡᱩᱫᱟᱹ ᱟᱠᱟᱱᱟ᱾ ᱠᱟᱴᱷᱟᱢᱳ ᱟᱞᱟᱫᱟ ᱟᱞᱟᱫᱟ ᱟᱠᱟᱱᱟ᱾ ᱟᱫᱚ ᱚᱱᱠᱟ ᱠᱟᱛᱮ ᱦᱚᱸᱠᱚ ᱚᱞᱮᱫᱼᱟ, ᱛᱟᱛᱮ ᱪᱷᱚᱱᱫᱚ ᱫᱚ ᱴᱷᱤᱠ ᱛᱟᱦᱮᱱ ᱟᱨ ᱵᱟᱝ ᱛᱟᱦᱮᱱ᱾ ᱟᱨ ᱱᱚᱣᱟ ᱦᱚᱸ ᱢᱤᱫ ᱢᱚᱛ ᱜᱮ ᱤᱧ ᱦᱚᱸ, ᱡᱮ ᱚᱱᱚᱬᱦᱮ ᱚᱞ ᱫᱚ ᱟᱹᱰᱤ ᱜᱮ ᱠᱚᱴᱷᱤᱱᱟ, ᱟᱵᱟᱨ ᱚᱱᱚᱬᱦᱮ ᱯᱟᱲᱦᱟᱣ ᱠᱟᱛᱮ ᱵᱩᱡᱽ ᱦᱚᱸ ᱚᱱᱟ ᱦᱚᱸ ᱫᱚᱢᱮ ᱠᱚᱴᱷᱤᱱᱟ, ᱟᱡᱷᱟᱴ ᱜᱮᱭᱟ᱾ ᱟᱡᱷᱟᱴ ᱜᱮᱭᱟ᱾ ᱡᱩᱣᱟᱹᱱ ᱚᱱᱚᱞᱤᱭᱟᱹ ᱠᱚ ᱚᱠᱟ ᱞᱮᱠᱟ ᱠᱚ ᱞᱟᱦᱟ ᱦᱤᱡᱩᱜ ᱠᱟᱱᱟ? ᱡᱩᱣᱟᱹᱱ ᱚᱱᱚᱞᱤᱭᱟᱹ ᱠᱚ ᱞᱟᱦᱟ ᱫᱚᱠᱚ ᱞᱟᱦᱟ ᱦᱤᱡᱩᱜ ᱠᱟᱱ ᱜᱮᱭᱟ, ᱛᱚᱵᱮ ᱡᱟᱦᱟᱸ ᱚᱠᱛᱚ ᱠᱚ ᱞᱟᱦᱟ ᱦᱤᱡᱩᱜ ᱠᱟᱱᱟ, ᱧᱮᱞᱚᱜᱚᱜ ᱠᱟᱱᱟ ᱛᱟᱭᱚᱢ ᱥᱮᱫ ᱫᱚ ᱴᱷᱤᱠ ᱚᱱᱠᱟᱱ ᱟᱫᱚ ᱟᱠᱚᱣᱟᱜ ᱞᱮᱛᱟᱲ ᱜᱮ ᱵᱟᱠᱚ ᱞᱮᱛᱟᱲ ᱵᱟᱠᱚ ᱞᱟᱦᱟᱜ ᱠᱟᱱᱟ᱾ ᱟᱪᱪᱷᱟ᱾ ᱢᱤᱫ ᱚᱠᱛᱚ ᱜᱮ ᱩᱱᱠᱩ ᱚᱞ ᱨᱮᱭᱟᱜ ᱢᱤᱫᱴᱟᱝ ᱨᱟᱹᱥᱠᱟᱹ ᱥᱮ ᱥᱟᱱᱟ ᱠᱚ ᱟᱹᱭᱠᱟᱹᱣᱮᱫᱼᱟ᱾ ᱦᱮᱸ, ᱛᱟᱨᱯᱚᱨᱮ ᱵᱟᱹᱭ ᱵᱟᱹᱭ ᱛᱮ ᱟᱨᱚ ᱢᱟᱲᱩᱨᱚᱜ ᱠᱟᱱᱟ ᱥᱮ ᱵᱟᱹᱭ ᱵᱟᱹᱭ ᱛᱮᱠᱚ ᱫᱩᱲᱩᱵ ᱠᱟᱱᱟ, ᱱᱚᱜᱼᱚ ᱱᱚᱝᱠᱟ᱾ ᱪᱮᱫᱟᱜ ᱱᱚᱝᱠᱟ? ᱪᱮᱫ ᱚᱡᱮ ᱦᱩᱭ ᱫᱟᱲᱮᱭᱟᱜᱼᱟ? ᱚᱱᱟ ᱨᱮᱭᱟᱜ ᱚᱡᱮ ᱫᱚ ᱦᱩᱭᱩᱜ ᱠᱟᱱᱟ ᱡᱮ ᱟᱵᱚᱣᱟᱜ ᱯᱚᱛᱨᱚ ᱯᱚᱛᱨᱤᱠᱟ ᱠᱚᱦᱚᱸ ᱡᱟᱦᱟᱸ ᱵᱚᱱ ᱪᱟᱪᱟᱞᱟᱣᱮᱫ, ᱚᱱᱟ ᱠᱚ ᱴᱷᱤᱠ ᱥᱟᱺᱦᱤᱡ ᱵᱟᱝ ᱩᱰᱩᱠᱚᱜ ᱠᱟᱱᱟ᱾ ᱚᱱᱟ ᱨᱮᱭᱟᱜ ᱟᱭᱢᱟ ᱠᱟᱨᱚᱱ ᱢᱮᱱᱟᱜᱼᱟ᱾ ᱚᱠᱟ ᱴᱷᱮᱱ ᱫᱚ ᱟᱵᱚ ᱴᱟᱠᱟ ᱯᱚᱭᱥᱟ ᱵᱟᱹᱱᱩᱜᱼᱟ, ᱥᱮ ᱯᱟᱵᱽᱞᱤᱥᱟᱨᱥ ᱵᱟᱹᱱᱩᱜ ᱠᱚ ᱛᱟᱵᱚᱱᱟ, ᱥᱮ ᱟᱠᱷᱨᱤᱧ ᱨᱮᱭᱟᱜ ᱢᱤᱫᱴᱟᱝ ᱟᱵᱚᱣᱟᱜ ᱢᱟᱨᱠᱮᱴᱤᱝ ᱥᱤᱥᱴᱮᱢ ᱵᱟᱹᱱᱩᱜᱼᱟ᱾ ᱟᱨ ᱱᱚᱝᱠᱟᱱ ᱟᱭᱢᱟ ᱩᱛᱟᱹᱨ ᱟᱡᱷᱟᱴ ᱢᱮᱱᱟᱜᱼᱟ᱾ ᱯᱚᱛᱨᱤᱠᱟ ᱵᱟᱠᱷᱨᱟ ᱛᱮ᱾ ᱟᱫᱚ ᱚᱸᱰᱮ ᱦᱚᱸ ᱟᱠᱚᱣᱟᱜ ᱚᱞ ᱠᱚ ᱞᱮᱛᱟᱲ ᱫᱚ ᱵᱟᱝ ᱩᱪᱷᱟᱹᱱᱚᱜ ᱠᱟᱱᱟ᱾ ᱛᱟᱦᱚᱞᱮ ᱚᱞ ᱢᱟᱭ ᱚᱞ ᱠᱮᱫᱟ, ᱟᱫᱚ ᱚᱠᱟ ᱨᱮᱦᱚᱸ ᱩᱪᱷᱟᱹᱱ ᱨᱮᱭᱟᱜ ᱴᱷᱤᱠ ᱥᱟᱺᱦᱤᱡ ᱡᱟᱭᱜᱟ ᱵᱟᱭ ᱧᱟᱢᱮᱜᱼᱟ᱾ ᱵᱚᱞᱮ ᱚᱞ ᱵᱚᱱᱫᱚᱭᱮᱫᱟᱭ᱾ ᱚᱞᱮ ᱵᱚᱱᱫᱚᱭᱮᱫᱟ, ᱵᱟᱝᱠᱷᱟᱱᱮ ᱛᱷᱤᱨᱚᱜ ᱠᱟᱱᱟ᱾ ᱟᱨ ᱵᱟᱠᱷᱟᱱ ᱚᱞ ᱦᱟᱛᱟᱲ ᱠᱟᱜ ᱠᱟᱱᱟ, ᱟᱡ ᱛᱮᱦᱚᱸ ᱵᱟᱭ ᱪᱷᱟᱯᱟ ᱥᱚᱫᱚᱨ ᱫᱟᱲᱮᱭᱟᱜ ᱠᱟᱱᱟ᱾ ᱱᱚᱝᱠᱟ ᱦᱚᱸ ᱢᱤᱫ ᱵᱟᱨ ᱚᱱᱚᱞᱤᱭᱟᱹ ᱵᱟᱲᱟᱭ ᱠᱚᱣᱟᱹᱧ, ᱢᱟᱱᱮ ᱟᱠᱚᱣᱟᱜ ᱚᱱᱟ ᱚᱞ ᱠᱚ ᱥᱮ ᱢᱮᱱᱟᱥᱠᱨᱤᱯᱴ ᱠᱚ ᱢᱮᱱᱟᱜ ᱛᱟᱠᱚᱣᱟ, ᱢᱮᱱᱠᱷᱟᱱ ᱴᱷᱤᱠ ᱥᱟᱺᱦᱤᱡ ᱚᱱᱟ ᱠᱚᱫᱚ ᱚᱠᱟ ᱯᱚᱛᱨᱤᱠᱟ ᱨᱮ ᱠᱳᱞ ᱠᱟᱛᱮ ᱦᱚᱸ ᱴᱷᱤᱠ ᱵᱟᱝ ᱪᱷᱟᱯᱟᱜ ᱠᱟᱱ ᱛᱟᱠᱚᱣᱟ, ᱦᱚᱭᱛᱳ ᱞᱮᱛᱟᱲ ᱵᱟᱝ ᱪᱷᱟᱯᱟᱜ ᱠᱟᱱᱟ, ᱟᱨ ᱟᱠᱚ ᱛᱮᱦᱚᱸ ᱵᱟᱠᱚ ᱪᱷᱟᱯᱟ ᱥᱚᱫᱚᱨ ᱫᱟᱲᱮᱭᱟᱜ ᱠᱟᱱᱟ᱾ ᱱᱚᱣᱟ ᱫᱚ ᱟᱹᱰᱤ ᱜᱚᱱᱚᱝᱟᱱ ᱠᱟᱛᱷᱟᱢ ᱞᱟᱹᱭ ᱠᱮᱫ ᱛᱟᱵᱚᱱᱟ᱾ ᱢᱤᱫᱴᱟᱝ ᱠᱟᱛᱷᱟ ᱟᱸᱡᱚᱢᱚᱜ ᱜᱮᱭᱟ, ᱢᱩᱨᱢᱩ ᱜᱚᱢᱠᱮ, ᱥᱟᱱᱛᱟᱲᱤ ᱥᱟᱶᱦᱮᱫ, ᱵᱤᱥᱮᱥ ᱠᱟᱨᱛᱮ ᱥᱟᱱᱛᱟᱲᱤ ᱥᱟᱶᱦᱮᱫ ᱪᱟᱨᱪᱟ ᱫᱚ ᱞᱮᱠᱷᱟ ᱥᱮᱫ ᱛᱮ ᱵᱟᱹᱲᱛᱤ ᱤᱫᱤᱜ ᱠᱟᱱᱟ᱾ ᱟᱢᱟᱜ ᱦᱩᱫᱤᱥ ᱚᱠᱟ ᱞᱮᱠᱟ? ᱦᱮᱸ, ᱞᱮᱠᱷᱟ ᱥᱮᱫ ᱛᱮ ᱚᱵᱚᱥᱥᱳᱭ ᱵᱟᱹᱲᱛᱤ ᱤᱫᱤᱜ ᱠᱟᱱᱟ᱾ ᱱᱚᱣᱟ ᱫᱚ ᱤᱧ ᱦᱚᱧ ᱢᱮᱱᱟ, ᱪᱮᱫᱟᱜ ᱥᱮ ᱯᱚᱛᱨᱤᱠᱟ ᱠᱚ ᱵᱟ ᱯᱚᱛᱚᱵ ᱠᱚ ᱧᱮᱞ ᱞᱮᱠᱷᱟᱱ ᱜᱮ ᱧᱮᱞᱚᱜᱚᱜ ᱠᱟᱱᱟ ᱡᱮ ᱩᱰᱩᱝᱚᱜ ᱠᱟᱱ ᱜᱮᱭᱟ ᱡᱟᱦᱟᱸ ᱞᱮᱠᱟ ᱠᱟᱛᱮ ᱨᱮᱦᱚᱸ᱾ ᱟᱨ ᱛᱟᱛᱮ ᱵᱟᱹᱲᱛᱤ ᱫᱚ ᱵᱟᱹᱲᱛᱤᱜ ᱠᱟᱱ ᱜᱮᱭᱟ᱾ ᱟᱨ ᱚᱱᱟ ᱯᱚᱛᱚᱵ ᱠᱚᱨᱮ ᱜᱩᱱᱟᱹᱱ ᱛᱮᱫᱟᱜ ᱫᱚ ᱩᱱᱟᱹᱜ ᱵᱟᱝ ᱥᱚᱫᱚᱨᱚᱜ ᱠᱟᱱᱟ᱾ ᱦᱮᱸ, ᱱᱚᱣᱟ ᱥᱟᱶ ᱛᱮᱫᱚ ᱤᱧᱤᱧ ᱞᱟᱹᱭᱟ ᱡᱮ ᱜᱩᱱᱟᱹᱱ ᱫᱚ ᱢᱮᱱᱠᱷᱟᱱ ᱚᱱᱠᱟ ᱞᱮᱠᱟ ᱫᱚ ᱵᱟᱝ ᱦᱩᱭᱩᱜ ᱠᱟᱱᱟ᱾ ᱪᱮᱫᱟᱜ ᱥᱟᱶᱦᱮᱫ ᱨᱮ ᱡᱟᱦᱟᱸ ᱦᱩᱭ ᱞᱟᱹᱠᱛᱤ ᱠᱟᱱᱟ᱾ ᱦᱩᱭ ᱞᱟᱹᱠᱛᱤ ᱠᱟᱱᱟ, ᱚᱱᱠᱟ ᱫᱚ ᱵᱟᱝ ᱦᱩᱭᱩᱜ ᱠᱟᱱᱟ᱾ ᱪᱮᱫᱟᱜ ᱥᱮ ᱧᱮᱞᱚᱜᱚᱜ ᱠᱟᱱᱟ ᱡᱮ ᱟᱵᱚ ᱱᱤᱛ ᱦᱚᱸ ᱧᱩᱢ ᱦᱟᱞᱟᱝ ᱮᱠᱵᱟᱨᱮ ᱚᱱᱚᱞᱤᱭᱟᱹ ᱱᱩᱭ ᱫᱚ ᱱᱚᱣᱟ ᱥᱮᱫ ᱛᱮ ᱞᱟᱦᱟ ᱟᱠᱟᱱᱟᱭ, ᱢᱤᱫ ᱵᱟᱨ ᱢᱮᱱᱟᱜ ᱠᱚᱣᱟ, ᱢᱮᱱᱠᱷᱟᱱ ᱟᱨᱦᱚᱸ ᱟᱹᱰᱤ ᱡᱟᱹᱥᱛᱤ ᱦᱩᱭ ᱞᱟᱹᱠᱛᱤ ᱛᱟᱦᱮᱸ ᱠᱟᱱᱟ᱾ ᱢᱟᱱᱮ ᱱᱚᱣᱟ ᱩᱫᱟᱦᱚᱨᱚᱱ ᱮᱢ ᱞᱮᱠᱷᱟᱱ ᱱᱚᱝᱠᱟ ᱦᱩᱭᱩᱜᱼᱟ ᱡᱮ ᱢᱤᱢᱤᱫᱴᱟᱝ ᱚᱱᱚᱞᱤᱭᱟᱹᱣᱟᱜ ᱧᱩᱛᱩᱢ ᱛᱮᱜᱮ ᱢᱤᱫᱴᱟᱝ ᱥᱟᱦᱤᱛᱛᱚ ᱛᱮᱭᱟᱨ, ᱡᱮᱢᱚᱱ ᱨᱚᱵᱤᱱᱫᱨᱚ ᱥᱟᱦᱤᱛᱛᱚ, ᱥᱚᱨᱚᱛ ᱥᱟᱦᱤᱛᱛᱚ, ᱵᱚᱝᱠᱤᱢ ᱥᱟᱦᱤᱛᱛᱚ, ᱱᱚᱜᱼᱚ ᱱᱚᱝᱠᱟᱱ ᱥᱟᱦᱤᱛᱛᱚ ᱨᱮᱭᱟᱜ ᱫᱷᱟᱨᱟ ᱥᱮ ᱚᱱᱚᱞ ᱨᱮᱭᱟᱜ ᱫᱷᱟᱨᱟ ᱨᱮ ᱵᱟᱵᱚᱱ ᱥᱟᱵ ᱥᱮᱱ ᱫᱟᱲᱮᱭᱟᱜ ᱠᱟᱱᱟ᱾ ᱱᱚᱣᱟ ᱨᱮᱱᱟᱜ ᱚᱡᱮ ᱠᱤ ᱚᱱᱮ ᱚᱱᱟ ᱡᱟᱦᱟᱸ ᱟᱢ ᱞᱟᱹᱭ ᱫᱟᱢ ᱞᱮᱠᱷᱟ ᱜᱮ ᱵᱟᱹᱲᱛᱤᱜ ᱠᱟᱱᱟ, ᱱᱚᱣᱟ ᱚᱡᱮ ᱦᱩᱭ ᱫᱟᱲᱮᱭᱟᱜᱼᱟ ᱡᱟᱦᱟᱸ ᱠᱟᱨᱚᱱ ᱛᱮ ᱢᱤᱫᱴᱟᱝ ᱚᱱᱮ ᱵᱮᱠᱛᱤ ᱠᱮᱱᱫᱨᱤᱠ, ᱵᱟᱝᱞᱟᱛᱮ ᱡᱟᱦᱟᱸ ᱠᱚ ᱞᱟᱹᱭ, ᱚᱱᱠᱟᱱ ᱥᱟᱦᱤᱛᱛᱚ ᱵᱟᱝ ᱛᱮᱭᱟᱨ ᱨᱟᱠᱟᱵᱚᱜ ᱠᱟᱱᱟ? ᱦᱮᱸ, ᱚᱱᱟ ᱦᱚᱸ ᱢᱤᱫᱴᱟᱝ ᱠᱟᱨᱚᱱ ᱠᱟᱱᱟ᱾ ᱟᱨ ᱢᱤᱫᱴᱟᱝ ᱠᱟᱨᱚᱱ ᱫᱚ ᱦᱩᱭᱩᱜ ᱠᱟᱱᱟ, ᱴᱷᱤᱠ ᱚᱱᱚᱞᱤᱭᱟᱹ ᱠᱚ ᱚᱱᱮᱧ ᱞᱟᱹᱭᱮᱫ ᱫᱚ ᱚᱞ ᱚᱞᱛᱮ, ᱢᱟᱱᱮ ᱪᱮᱫ ᱚᱡᱮ ᱛᱮᱪᱚ ᱩᱱᱠᱩ ᱠᱚ ᱛᱷᱤᱨᱚᱜ ᱠᱟᱱ, ᱵᱟᱠᱚ ᱫᱤᱥᱟᱹᱭᱮᱫᱼᱟ ᱡᱮ ᱤᱧ ᱚᱞ ᱟᱠᱟ ᱜᱤᱧ ᱛᱟᱦᱮᱸᱭᱮᱱ ᱥᱮ ᱢᱤᱫ ᱫᱤᱱ ᱵᱟᱝ ᱢᱤᱫ ᱫᱤᱱ ᱫᱚ ᱱᱚᱣᱟ ᱫᱚ ᱢᱟᱱᱮ ᱤᱧᱟᱹᱜ ᱢᱤᱫᱴᱟᱝ ᱢᱟᱨᱟᱝ ᱩᱛᱟᱹᱨ ᱥᱟᱦᱤᱛᱛᱚ ᱥᱚᱢᱵᱷᱟᱨ ᱦᱩᱭᱩᱜ ᱛᱤᱧᱟᱹ, ᱡᱮ ᱟᱵᱚᱣᱟᱜ ᱥᱟᱱᱛᱟᱲᱤ ᱥᱟᱦᱤᱛᱛᱚ ᱨᱮ ᱱᱚᱣᱟ ᱫᱚ ᱢᱤᱫᱴᱟᱝ ᱢᱟᱨᱟᱝ ᱫᱟᱢᱟᱱ ᱚᱱᱠᱟᱱ ᱚᱱᱚᱞ ᱠᱚ ᱦᱩᱭᱩᱜᱼᱟ᱾ ᱱᱚᱜᱼᱚᱭ ᱡᱮ ᱱᱚᱝᱠᱟ ᱢᱤᱫᱴᱟᱝ ᱪᱤᱛᱟᱹᱨ ᱨᱮᱱᱟᱜ ᱠᱟᱛᱷᱟᱢ ᱟᱢ ᱞᱟᱹᱭ ᱫᱟᱢ, ᱜᱩᱱᱟᱹᱱ ᱥᱮᱫ ᱛᱮ ᱵᱟᱝ ᱞᱟᱦᱟᱜ ᱠᱟᱱᱟ, ᱞᱮᱠᱷᱟ ᱥᱮᱫ ᱛᱮ ᱵᱟᱹᱲᱛᱤᱜ ᱠᱟᱱᱟ, ᱱᱚᱣᱟ ᱫᱚ ᱟᱵᱚ ᱥᱟᱱᱛᱟᱲᱤ ᱥᱟᱶᱦᱮᱫ ᱨᱮ ᱛᱤᱱᱟᱹᱜ ᱱᱟᱯᱟᱭᱚᱜ ᱠᱟᱱᱟ ᱥᱮ ᱵᱟᱹᱲᱤᱡᱚᱜ ᱠᱟᱱᱟ? ᱚᱵᱚᱥᱥᱚ ᱱᱟᱯᱟᱭ ᱛᱚ ᱵᱟᱹᱧ ᱞᱟᱹᱭᱟ, ᱤᱧᱟᱹᱜ ᱢᱚᱱᱮ ᱫᱚ, ᱢᱟᱱᱮ, ᱞᱮᱠᱷᱟ ᱛᱮᱫ ᱫᱚ ᱵᱟᱹᱲᱛᱤᱜ ᱠᱟᱱᱟ, ᱜᱩᱱᱟᱹᱱ ᱛᱮ ᱵᱟᱝ ᱵᱟᱹᱲᱛᱤᱜ ᱠᱟᱱᱟ, ᱱᱚᱣᱟ ᱜᱤᱧ ᱞᱟᱹᱞᱟᱹᱭ ᱥᱟᱱᱟᱧ ᱠᱟᱱᱟ᱾ ᱪᱮᱫᱟᱜ ᱥᱮ ᱜᱩᱱᱟᱹᱱ ᱛᱮ ᱵᱟᱝ ᱵᱟᱹᱲᱛᱤ ᱞᱮᱱᱠᱷᱟᱱ ᱥᱟᱦᱤᱛᱛᱚ ᱥᱮ ᱥᱟᱶᱦᱮᱫ ᱟᱵᱚᱣᱟᱜ ᱫᱚᱢᱮ ᱢᱟᱹᱱ ᱴᱷᱟᱶ ᱵᱟᱭ ᱧᱟᱢᱟ, ᱦᱮᱸ ᱥᱮ? ᱡᱮᱢᱚᱱ ᱤᱧᱟᱹᱜ ᱫᱤᱥᱟᱹ ᱛᱮ ᱱᱤᱛᱚᱜ ᱤᱧ ᱧᱮᱞ ᱮᱫᱟ, ᱠᱟᱹᱴᱤᱡ ᱠᱟᱹᱦᱱᱤ ᱠᱚᱫᱚ ᱫᱚᱢᱮ ᱠᱚ ᱚᱞ ᱵᱟᱲᱟᱭᱮᱫ ᱜᱮᱭᱟ, ᱱᱟᱣᱟ ᱚᱱᱚᱞᱤᱭᱟᱹ ᱠᱚᱦᱚᱸ, ᱢᱟᱨᱮ ᱚᱱᱚᱞᱤᱭᱟᱹ ᱠᱚᱦᱚᱸ᱾ ᱚᱱᱚᱬᱦᱮ ᱦᱚᱸ ᱚᱱᱠᱟ ᱜᱮ᱾ ᱢᱮᱱᱠᱷᱟᱱ ᱩᱯᱚᱱᱱᱟᱥ ᱥᱮ ᱜᱟᱢᱟᱢ ᱠᱚ ᱱᱚᱝᱠᱟᱱᱟᱜ ᱠᱚᱫᱚ ᱧᱮᱞᱚᱜᱚᱜ ᱠᱟᱱᱟ, ᱜᱟᱭᱟᱱ ᱠᱚ᱾ ᱟᱨ ᱱᱤᱛᱚᱜ ᱢᱟ ᱠᱟᱹᱴᱤᱡ ᱜᱟᱭᱟᱱ ᱫᱚ ᱚᱞᱮᱫ ᱨᱮᱦᱚᱸ ᱠᱚ, ᱚᱱᱟ ᱫᱚ ᱯᱟᱨᱥᱟᱞ ᱫᱚ ᱵᱟᱠᱚ ᱯᱟᱨᱥᱟᱞᱮᱫᱼᱟ᱾ ᱯᱚᱛᱨᱤᱠᱟ ᱨᱮᱦᱚᱸ ᱵᱟᱝ ᱯᱚᱛᱨᱤᱠᱟ ᱨᱮᱦᱚᱸ ᱵᱟᱝ ᱩᱪᱷᱟᱹᱱᱚᱜ ᱠᱟᱱᱟ, ᱟᱨ ᱱᱚᱣᱟ ᱵᱳᱭ ᱥᱮ ᱯᱚᱛᱚᱵ ᱞᱮᱠᱟ ᱛᱮᱦᱚᱸ ᱥᱴᱮᱡᱽ ᱞᱟᱹᱜᱤᱫ ᱠᱚ ᱚᱞᱮᱫᱼᱟ᱾ ᱟᱨ ᱟᱨᱚ ᱡᱟᱦᱟᱸ ᱱᱚᱝᱠᱟ ᱚᱱᱟ ᱡᱟᱦᱟᱸ ᱫᱟᱬᱟᱱ ᱠᱟᱹᱦᱱᱤ ᱠᱚ ᱪᱮᱛᱟᱱ ᱨᱮ ᱚᱞ ᱠᱚ, ᱦᱮᱸ ᱥᱮ, ᱱᱚᱝᱠᱟᱱ ᱚᱞ ᱠᱚ ᱟᱵᱚ ᱛᱟᱞᱟᱨᱮ ᱵᱟᱹᱱᱩᱜ ᱞᱮᱠᱟ ᱜᱮ᱾ ᱜᱤᱫᱽᱨᱟᱹ ᱠᱚ ᱞᱟᱹᱜᱤᱫ᱾ ᱜᱤᱫᱽᱨᱟᱹ ᱠᱚ ᱞᱟᱹᱜᱤᱫ ᱚᱞ, ᱱᱚᱜᱼᱚ ᱱᱚᱣᱟ ᱦᱚᱸ ᱵᱟᱹᱱᱩᱜᱼᱟ᱾ ᱢᱟᱱᱮ ᱱᱤᱛ ᱛᱚᱧ ᱧᱮᱞ ᱮᱫᱟ ᱜᱤᱫᱽᱨᱟᱹ ᱠᱚ ᱞᱟᱹᱜᱤᱫ ᱚᱞ ᱨᱮ ᱚᱱᱚᱬᱦᱮ ᱠᱚᱠᱚ ᱚᱞ ᱵᱟᱲᱟ ᱟᱠᱟᱜᱼᱟ, ᱢᱮᱱᱠᱷᱟᱱ ᱜᱤᱫᱽᱨᱟᱹ ᱠᱚ ᱞᱟᱹᱜᱤᱫ ᱡᱮ ᱠᱟᱹᱴᱤᱡ ᱠᱟᱹᱦᱱᱤ ᱠᱚ, ᱱᱚᱜᱼᱚ ᱱᱚᱝᱠᱟᱱ ᱚᱞ ᱫᱚ ᱱᱤᱛ ᱦᱚᱸ ᱟᱹᱣᱨᱤ᱾ ᱚᱱᱚᱬᱦᱮ ᱢᱟᱱᱮ ᱵᱟᱣᱞᱤ ᱞᱮᱠᱟᱱᱟᱜ? ᱦᱮᱸ, ᱵᱟᱣᱞᱤ ᱞᱮᱠᱟᱱᱟᱜ᱾ ᱟᱪᱪᱷᱟ, ᱟᱪᱪᱷᱟ᱾ ᱟᱨ ᱜᱤᱫᱽᱨᱟᱹ ᱠᱚᱣᱟᱜ ᱚᱱᱟ ᱡᱟᱦᱟᱸ ᱠᱟᱹᱴᱤᱡ ᱜᱚᱞᱯᱚ ᱞᱮᱠᱟᱱᱟᱜ ᱱᱚᱝᱠᱟᱱᱟᱜ ᱚᱞ ᱠᱚᱫᱚ ᱵᱟᱝ ᱞᱮᱠᱟᱜᱮ ᱞᱟᱹᱭ ᱜᱟᱱᱚᱜᱼᱟ ᱟᱵᱚᱣᱟᱜ ᱥᱟᱱᱛᱟᱲᱤ ᱥᱟᱶᱦᱮᱫ ᱨᱮᱫᱚ᱾ ᱟᱪᱪᱷᱟ, ᱱᱚᱣᱟ ᱫᱚ ᱟᱹᱰᱤ ᱫᱩᱠ ᱨᱮᱱᱟᱜ ᱪᱤᱛᱟᱹᱨᱮᱢ ᱥᱟᱵ ᱨᱟᱠᱟᱵ ᱠᱮᱫ ᱛᱟᱵᱚᱱᱟ᱾ ᱚᱱᱚᱞᱤᱭᱟᱹ ᱠᱚ ᱢᱩᱫᱽᱨᱮ ᱟᱢ ᱛᱚ ᱟᱭᱢᱟ ᱫᱤᱱ ᱠᱷᱚᱱ ᱚᱞ ᱵᱮᱞ ᱥᱟᱞᱟᱜ ᱡᱚᱯᱲᱟᱣ ᱢᱮᱱᱟᱜ ᱢᱮᱭᱟ᱾ ᱟᱭᱢᱟ ᱢᱤᱫᱩᱱ ᱠᱚᱨᱮᱢ ᱪᱟᱞᱟᱣ ᱵᱟᱲᱟ ᱟᱠᱟᱱᱟ, ᱧᱮᱞ ᱟᱠᱟᱫᱟᱢ᱾ ᱚᱱᱚᱞᱤᱭᱟᱹ ᱠᱚ ᱢᱩᱫᱽᱨᱮ ᱯᱟᱲᱦᱟᱣ ᱨᱮᱱᱟᱜ ᱦᱮᱣᱟ ᱪᱮᱫ ᱞᱮᱠᱟᱢ ᱧᱮᱞ ᱟᱠᱟᱫᱟ? ᱯᱟᱹᱴᱷᱩᱣᱟᱹ ᱠᱚᱣᱟᱜ ᱠᱟᱛᱷᱟ ᱫᱚ ᱵᱟᱹᱧ ᱞᱟᱹᱭᱫᱟ, ᱚᱱᱚᱞᱤᱭᱟᱹ ᱠᱚᱣᱟᱜ᱾ ᱚᱱᱚᱞᱤᱭᱟᱹ ᱠᱚ ᱧᱮᱞ ᱦᱩᱭ ᱠᱟᱱᱟ, ᱢᱤᱫ ᱵᱟᱨ ᱚᱱᱚᱞᱤᱭᱟᱹ ᱠᱚᱫᱚ ᱯᱟᱲᱦᱟᱣ ᱫᱚᱠᱚ ᱯᱟᱲᱦᱟᱜ ᱠᱟᱱ ᱜᱮᱭᱟ, ᱟᱨ ᱢᱤᱫ ᱵᱟᱨ ᱚᱱᱚᱞᱤᱭᱟᱹ ᱠᱚᱫᱚ ᱚᱱᱠᱟ ᱫᱚ ᱵᱟᱠᱚ ᱯᱟᱲᱦᱟᱜᱼᱟ᱾ ᱟᱭᱢᱟ ᱚᱱᱚᱞᱤᱭᱟᱹ ᱚᱲᱟᱜ ᱠᱚᱜᱮᱧ ᱥᱮᱱ ᱵᱟᱲᱟ ᱟᱠᱟᱱᱟ᱾ ᱟᱫᱚ ᱧᱮᱞ ᱦᱩᱭ ᱠᱟᱱᱟ ᱡᱮ ᱵᱳᱭ ᱠᱚᱨᱮᱱᱟᱜ ᱠᱟᱞᱮᱠᱥᱮᱱ ᱠᱚ ᱛᱤᱱᱟᱹᱜ ᱜᱟᱱ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ᱾ ᱧᱮᱞᱚᱜᱚᱜ ᱠᱟᱱᱟ ᱡᱮ ᱵᱮᱥᱤ ᱠᱟᱞᱮᱠᱥᱮᱱ ᱵᱟᱹᱱᱩᱜᱼᱟ, ᱛᱟᱦᱚᱞᱮ ᱞᱟᱹᱭ ᱜᱟᱱᱚᱜᱼᱟ ᱡᱮ ᱯᱟᱲᱦᱟᱣ ᱨᱮᱭᱟᱜ ᱤᱭᱟᱹ ᱫᱚ ᱩᱱᱤ ᱴᱷᱮᱱ ᱫᱚ ᱠᱚᱢ ᱧᱚᱜ ᱜᱮᱭᱟ᱾ ᱠᱟᱞᱮᱠᱥᱮᱱ ᱛᱟᱦᱮᱸ ᱞᱮᱱᱠᱷᱟᱱ ᱡᱮ ᱯᱟᱲᱦᱟᱣ ᱦᱮᱣᱟ ᱢᱮᱱᱟᱜ ᱛᱟᱭᱟ, ᱚᱱᱠᱟᱱ ᱠᱟᱛᱷᱟ ᱵᱚᱱ ᱞᱟᱹᱭ ᱫᱟᱲᱮᱭᱟᱜᱼᱟ ᱵᱚᱱ? ᱠᱤᱪᱷᱩᱴᱟ ᱫᱚᱵᱚᱱ ᱞᱟᱹᱭ ᱫᱟᱲᱮᱭᱟᱜᱼᱟ᱾ ᱚᱲᱟᱜ ᱨᱮ ᱛᱟᱦᱮᱱ ᱠᱷᱟᱱ ᱫᱚ ᱵᱮᱣᱦᱟᱨ ᱫᱚᱭ ᱵᱮᱣᱦᱟᱨ ᱜᱮᱭᱟ, ᱱᱚᱣᱟ ᱫᱚ ᱞᱟᱹᱭ ᱜᱟᱱᱚᱜ ᱜᱮᱭᱟ᱾ ᱪᱮᱫᱟᱜ ᱥᱮ ᱡᱩᱫᱤ ᱡᱟᱦᱟᱸᱭ ᱚᱞ ᱥᱟᱱᱟᱭᱮᱭᱟ, ᱩᱱᱤ ᱡᱩᱫᱤ ᱟᱨᱦᱚᱸ ᱮᱴᱟᱜ ᱦᱚᱲᱟᱜ ᱚᱞ ᱵᱟᱭ ᱯᱟᱲᱦᱟᱣᱟ ᱥᱮ ᱮᱴᱟᱜ ᱞᱮᱠᱟᱱ ᱜᱷᱚᱴᱚᱱᱟ ᱠᱚ ᱵᱟᱭ ᱧᱟᱢᱟ, ᱛᱟᱦᱚᱞᱮ ᱩᱱᱤ ᱚᱞ ᱨᱮᱭᱟᱜ ᱟᱭᱟᱜ ᱜᱩᱱᱟᱹᱱ ᱫᱚ ᱫᱚᱢᱮ ᱵᱟᱝ ᱵᱷᱟᱜᱮ ᱦᱩᱭᱩᱜ ᱛᱟᱭᱟ᱾ ᱥᱟᱱᱛᱟᱲᱤ ᱥᱟᱶᱦᱮᱫ ᱨᱮ ᱜᱩᱱᱟᱹᱱ ᱨᱮᱱᱟᱜ ᱟᱹᱰᱤ ᱜᱮ ᱞᱟᱹᱠᱛᱤ ᱢᱮᱱᱟᱜᱼᱟ᱾ ᱦᱮᱸ, ᱟᱹᱰᱤ ᱜᱮ ᱟᱢᱟᱜ ᱦᱩᱫᱤᱥ ᱛᱮ? ᱟᱹᱰᱤ ᱜᱮ ᱞᱟᱹᱠᱛᱤ ᱢᱮᱱᱟᱜᱼᱟ᱾ ᱢᱟᱱᱮ, ᱟᱵᱚ ᱚᱱᱚᱬᱦᱮ ᱨᱮᱦᱚᱸ, ᱚᱱᱚᱬᱦᱮ ᱨᱮᱭᱟᱜ ᱚᱱᱟ ᱟᱹᱲᱟᱹ ᱠᱚ ᱦᱟᱛᱟᱣ ᱨᱮ ᱥᱮ ᱥᱚᱵᱫᱚ ᱪᱚᱭᱚᱱ ᱨᱮ, ᱠᱟᱹᱦᱱᱤ ᱠᱚ ᱛᱟᱞᱟ ᱨᱮᱦᱚᱸ, ᱠᱟᱹᱦᱱᱤ ᱵᱤᱱᱱᱟᱥ ᱨᱮ ᱢᱤᱫᱴᱟᱝ ᱞᱮᱛᱟᱲ ᱢᱤᱫᱴᱟᱝ ᱠᱟᱹᱦᱱᱤ ᱡᱩᱫᱤ ᱯᱟᱲᱦᱟᱣᱮᱢ ᱮᱦᱚᱵ ᱞᱮᱠᱷᱟᱱ ᱯᱟᱲᱦᱟᱣ ᱜᱮ ᱥᱟᱱᱟ᱾ ᱱᱚᱜᱼᱚᱭ ᱡᱮ ᱱᱚᱣᱟ ᱯᱟᱹᱴᱷᱩᱣᱟᱹ ᱱᱚᱣᱟ ᱚᱱᱮ ᱚᱨ ᱤᱫᱤᱭᱮᱭᱟᱭ, ᱯᱟᱲᱦᱟᱣ ᱤᱫᱤᱭᱮᱭᱟᱭ, ᱵᱟᱭ ᱢᱩᱪᱟᱹᱫ ᱞᱮᱠᱷᱟᱱ ᱵᱟᱭ ᱫᱚᱦᱚᱭᱟ᱾ ᱱᱚᱜᱼᱚ ᱱᱚᱣᱟ ᱠᱚᱫᱚ, ᱢᱟᱱᱮ, ᱚᱱᱚᱞᱤᱭᱟᱹ ᱠᱚᱣᱟᱜ ᱢᱤᱫᱴᱟᱝ ᱜᱩᱱᱟᱹᱱ ᱠᱟᱱᱟ ᱟᱨᱠᱤ᱾ ᱢᱤᱢᱤᱫᱴᱟᱝ ᱚᱱᱚᱞᱤᱭᱟᱹ ᱨᱮᱱ ᱱᱚᱝᱠᱟᱱ ᱯᱟᱹᱴᱷᱩᱣᱟᱹ ᱠᱚ ᱛᱮᱭᱟᱨ ᱫᱟᱲᱮᱭᱟᱜᱼᱟ ᱡᱮ ᱩᱱᱤᱭᱟᱜ ᱚᱞ ᱫᱚᱧ ᱯᱟᱲᱦᱟᱣ ᱜᱮᱭᱟ᱾ ᱢᱮᱱᱠᱷᱟᱱ ᱟᱵᱚ ᱱᱤᱛᱚᱜ ᱡᱟᱦᱟᱸ ᱵᱚᱱ ᱧᱮᱞ ᱮᱫᱟ, ᱟᱢ ᱡᱟᱦᱟᱸ ᱠᱟᱛᱷᱟᱢ ᱞᱟᱹᱭ ᱠᱮᱫᱟ, ᱞᱮᱠᱷᱟ ᱥᱮᱫ ᱛᱮᱜᱮ ᱵᱟᱹᱲᱛᱤᱜ ᱠᱟᱱᱟ, ᱜᱩᱱᱟᱹᱱ ᱥᱮᱫ ᱛᱮᱫᱚ ᱠᱚᱢᱚᱜ ᱠᱟᱱᱟ᱾ ᱜᱩᱱᱟᱹᱱ ᱵᱟᱹᱲᱛᱤ ᱞᱟᱹᱜᱤᱫ ᱛᱮ ᱚᱠᱟ ᱞᱮᱠᱟᱱ ᱠᱟᱹᱢᱤ ᱦᱚᱨᱟ ᱦᱟᱛᱟᱣ ᱞᱟᱹᱠ ᱠᱟᱱᱟ? ᱱᱚᱣᱟ ᱢᱤᱫᱴᱟᱝ ᱠᱷᱩᱵ ᱵᱷᱟᱜᱮ ᱠᱟᱛᱷᱟᱢ ᱠᱩᱞᱤ ᱠᱟᱫᱤᱧᱟ᱾ ᱜᱩᱱᱟᱹᱱ ᱥᱮᱫ ᱛᱮ ᱵᱟᱲᱦᱟᱣ ᱦᱩᱭᱩᱜ ᱠᱷᱟᱱ ᱟᱵᱚᱣᱟᱜ ᱯᱳᱭᱞᱳ ᱫᱚ ᱦᱩᱭᱩᱜ ᱠᱟᱱᱟ, ᱡᱩᱫᱤ ᱟᱵᱚᱣᱟᱜ ᱱᱚᱜᱼᱚ ᱱᱚᱣᱟ ᱚᱱᱚᱬᱦᱮ ᱥᱮ ᱚᱞ ᱵᱮᱞ ᱠᱚ ᱟᱵᱚᱣᱟᱜ ᱥᱤᱠᱷᱱᱟᱹᱛ ᱨᱮᱵᱚᱱ ᱟᱹᱜᱩ ᱫᱟᱲᱮ ᱠᱮᱭᱟ, ᱮᱸᱰᱮᱠᱷᱟᱱ ᱫᱚ ᱯᱷᱮᱰᱟᱛ ᱠᱷᱚᱱ ᱜᱮ ᱩᱱᱠᱩ ᱚᱱᱚᱬᱦᱮ, ᱠᱟᱹᱦᱱᱤ ᱮᱢᱟᱱ ᱠᱚᱠᱚ ᱯᱟᱲᱦᱟᱣ ᱤᱫᱤ ᱠᱮᱭᱟ, ᱩᱯᱚᱱᱱᱟᱥ ᱠᱚ, ᱱᱚᱣᱟ ᱠᱚ, ᱢᱟᱱᱮ ᱯᱨᱟᱭᱢᱟᱨᱤ ᱠᱷᱚᱱ ᱮᱦᱚᱵ ᱠᱟᱛᱮ ᱪᱮᱛᱟᱱ ᱥᱮᱫ ᱠᱚ ᱯᱟᱲᱦᱟᱣ ᱤᱫᱤ ᱠᱮᱭᱟ᱾ ᱮᱸᱰᱮᱠᱷᱟᱱ ᱜᱮ ᱚᱸᱰᱮ ᱚᱱᱚᱬᱦᱮ ᱨᱮᱭᱟᱜ ᱪᱮᱫ ᱡᱮ ᱢᱚᱡᱟ ᱢᱮᱱᱟᱜᱼᱟ, ᱚᱱᱚᱬᱦᱮ ᱫᱚ ᱪᱮᱫ ᱞᱮᱠᱟᱱᱟ, ᱚᱱᱟ ᱠᱚ ᱵᱟᱲᱟᱭ ᱛᱤᱭᱳᱜ ᱠᱮᱭᱟ, ᱚᱱᱟ ᱨᱮᱭᱟᱜ ᱥᱤᱵᱤᱞ ᱠᱚ ᱧᱟᱢ ᱠᱮᱭᱟ, ᱠᱟᱹᱦᱱᱤ ᱵᱤᱱᱱᱟᱥ ᱠᱚᱨᱮ ᱦᱚᱸ ᱩᱱᱠᱩ ᱠᱚ ᱵᱟᱲᱟᱭ ᱛᱤᱭᱳᱜ ᱫᱟᱲᱮ ᱠᱮᱭᱟ᱾ ᱱᱚᱣᱟ ᱢᱤᱫᱴᱟᱝ ᱟᱵᱚᱣᱟᱜ ᱞᱟᱹᱠᱛᱤ ᱢᱮᱱᱟᱜᱼᱟ᱾ ᱟᱨ ᱢᱤᱫᱴᱟᱝ ᱞᱟᱹᱠᱛᱤ ᱢᱮᱱᱟᱜᱼᱟ ᱡᱮ ᱟᱵᱚ ᱱᱚᱜᱼᱚᱭ ᱯᱷᱟᱱᱥᱮᱱ ᱵᱤᱵᱷᱤᱱᱱᱚ ᱡᱟᱦᱟᱱᱟᱜ ᱵᱚᱱ ᱠᱚᱨᱟᱣᱮᱫ, ᱟᱫᱚ ᱞᱟᱹᱭ ᱞᱮᱠᱷᱟᱱ ᱡᱮ ᱟᱵᱨᱤᱛᱤ ᱞᱮᱠᱟᱱ ᱯᱷᱟᱱᱥᱮᱱ ᱥᱮ ᱚᱱᱚᱬᱦᱮ ᱵᱟᱸᱠᱷᱮᱲ ᱡᱩᱫᱤ ᱵᱚᱱ ᱞᱟᱹᱭᱟ, ᱱᱚᱝᱠᱟᱱ ᱫᱚ ᱚᱱᱟ ᱯᱷᱟᱱᱥᱮᱱ ᱨᱮ ᱵᱟᱵᱚᱱ ᱫᱚᱦᱚᱭᱮᱫᱼᱟ᱾ ᱠᱟᱨᱚᱱ ᱱᱚᱣᱟ ᱦᱚᱸ ᱫᱚᱦᱚ ᱨᱮᱭᱟᱜ ᱞᱟᱹᱠᱛᱤ ᱢᱮᱱᱟᱜᱼᱟ᱾ ᱞᱟᱹᱠᱛᱤ ᱢᱮᱱᱟᱜᱼᱟ᱾ ᱪᱮᱫᱟᱜ ᱥᱮ ᱟᱸᱡᱚᱢ ᱦᱚᱪᱚ ᱦᱚᱸ, ᱦᱚᱲ ᱟᱸᱡᱚᱢ ᱦᱚᱪᱚ ᱨᱮᱭᱟᱜ ᱫᱚᱨᱠᱟᱨ ᱢᱮᱱᱟᱜᱼᱟ᱾ ᱟᱨ ᱡᱟᱦᱟᱸᱭ ᱠᱚ ᱞᱟᱹᱞᱟᱹᱭᱟ, ᱩᱱᱠᱩ ᱚᱱᱠᱟ ᱚᱱᱚᱬᱦᱮ ᱪᱮᱛᱟᱱ ᱨᱮ ᱩᱱᱠᱩᱣᱟᱜ ᱢᱤᱫᱴᱟᱝ ᱫᱚᱠᱷᱚᱞ ᱦᱤᱡᱩᱜᱼᱟ ᱡᱮ ᱱᱚᱣᱟ ᱚᱱᱚᱬᱦᱮ ᱤᱧ ᱪᱮᱫ ᱞᱮᱠᱟᱛᱤᱧ ᱞᱟᱹᱭ ᱯᱷᱚᱴᱮᱞ ᱦᱚᱪᱚ ᱫᱟᱲᱮᱭᱟᱜᱼᱟ, ᱮᱵᱚᱝ ᱱᱚᱣᱟ ᱨᱮᱭᱟᱜ ᱵᱷᱟᱵᱽ ᱪᱮᱫ ᱠᱟᱱᱟ, ᱱᱚᱣᱟ ᱨᱮᱭᱟᱜ ᱢᱮᱱᱮᱛ ᱪᱮᱫ ᱠᱟᱱᱟ, ᱢᱟᱱᱮ ᱤᱱᱟᱨ ᱢᱤᱱᱤᱝ ᱪᱮᱫ ᱠᱟᱱᱟ, ᱱᱚᱜᱼᱚ ᱱᱚᱣᱟ ᱠᱚᱦᱚᱸ ᱫᱚᱨᱠᱟᱨ᱾ ᱡᱩᱫᱤ ᱠᱚᱨᱟᱣ ᱦᱩᱭᱩᱜᱼᱟ, ᱛᱤᱱᱟᱹᱜ ᱠᱟᱹᱢᱤ ᱦᱩᱭ ᱫᱟᱲᱮᱭᱟᱜᱼᱟ ᱜᱩᱱᱟᱹᱱ ᱟᱹᱜᱩ ᱞᱟᱹᱜᱤᱫ ᱛᱮ ᱥᱟᱶᱦᱮᱫ ᱨᱮ? ᱚᱵᱚᱥᱥᱚ ᱱᱚᱣᱟ ᱦᱚᱸ ᱟᱵᱚᱣᱟᱜ ᱢᱤᱫᱴᱟᱝ ᱠᱟᱹᱢᱤ ᱠᱟᱱᱟ ᱡᱮ ᱟᱵᱚ ᱚᱱᱚᱞᱤᱭᱟᱹ ᱠᱚᱜᱮ ᱚᱱᱠᱟᱱᱟᱜ ᱠᱤᱪᱷᱩ ᱠᱟᱹᱢᱤ ᱫᱚ ᱦᱟᱛᱟᱣ ᱫᱚᱨᱠᱟᱨ ᱠᱟᱱ ᱛᱟᱵᱚᱱᱟ, ᱡᱮ ᱳᱣᱟᱨᱠᱥᱚᱯ ᱠᱚᱦᱚᱸ ᱢᱤᱫᱴᱟᱝ ᱵᱟᱨᱭᱟ ᱠᱚᱨᱟᱣ ᱫᱚᱨᱠᱟᱨ ᱠᱟᱱᱟ᱾ ᱠᱟᱨᱚᱱ ᱠᱟᱹᱴᱤᱡ ᱦᱚᱸ ᱚᱱᱟ ᱵᱚᱸᱠ ᱪᱷᱟᱲᱟᱣ ᱞᱮᱠᱟᱱ ᱤᱭᱟᱹ ᱡᱩᱫᱤ ᱵᱟᱢ ᱧᱟᱢᱟ, ᱢᱟᱱᱮ ᱯᱚᱫᱽᱫᱷᱚᱛᱤᱜᱚᱛᱚ ᱠᱤᱪᱷᱩ ᱵᱤᱥᱚᱭ ᱵᱟᱢ ᱧᱟᱢᱟ, ᱛᱟᱦᱚᱞᱮ ᱚᱞ ᱫᱚ ᱟᱡᱷᱟᱴ ᱜᱮᱭᱟ ᱵᱟ ᱜᱩᱱᱟᱹᱱ ᱟᱹᱜᱩ ᱫᱚ ᱟᱨᱦᱚᱸ ᱟᱡᱷᱟᱴ ᱜᱮᱭᱟ᱾ ᱥᱟᱱᱛᱟᱲᱤ ᱥᱟᱶᱦᱮᱫ ᱨᱮ ᱜᱩᱱᱟᱹᱱ ᱟᱹᱜᱩ ᱜᱟᱱᱚᱜᱼᱟ, ᱦᱤᱡᱩᱜᱼᱟ, ᱱᱚᱣᱟ ᱟᱸᱥ ᱫᱚᱦᱚ ᱦᱩᱭᱩᱜ ᱠᱟᱱᱟ᱾ ᱢᱩᱨᱢᱩ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮᱫ ᱜᱩᱱᱟᱹᱱ ᱟᱱᱟᱜ ᱥᱟᱶᱦᱮᱫ ᱪᱟᱨᱪᱟ ᱥᱮ ᱥᱟᱱᱛᱟᱲᱤ ᱥᱟᱶᱦᱮᱫ ᱪᱟᱨᱪᱟ ᱨᱮ ᱜᱩᱱᱟᱹᱱ ᱛᱤᱱᱟᱹᱜ ᱦᱩᱭᱩᱜ ᱠᱟᱱᱟ ᱥᱮ ᱞᱮᱠᱷᱟᱛᱮ ᱛᱤᱱᱟᱹᱜ ᱵᱟᱲᱦᱟᱜ ᱠᱟᱱᱟ, ᱚᱱᱟ ᱵᱟᱵᱚᱫ ᱛᱮ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱥᱚᱫᱚᱨ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱟᱞᱮ ᱯᱟᱦᱴᱟ ᱠᱷᱚᱱ ᱢᱟ ᱡᱚᱦᱟᱨ᱾ ᱦᱮᱸ, ᱢᱟ ᱡᱚᱦᱟᱨ ᱜᱮ᱾ ᱟᱸᱡᱚᱢ ᱠᱮᱫ ᱛᱟᱵᱚᱱᱟᱯᱮ ᱥᱟᱱᱛᱟᱲᱤ ᱥᱟᱶᱦᱮᱫ ᱪᱟᱨᱪᱟ ᱜᱩᱱᱟᱹᱱ ᱛᱮ ᱥᱮ ᱞᱮᱠᱷᱟᱛᱮ ᱵᱟᱲᱦᱟᱜ ᱠᱟᱱᱟ, ᱱᱚᱣᱟ ᱥᱟᱛᱟᱢ ᱵᱟᱵᱚᱫ ᱛᱮ ᱜᱳᱨᱟᱪᱟᱸᱫᱽ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱯᱚᱨᱤᱢᱚᱞ ᱦᱮᱢᱵᱽᱨᱚᱢ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱛᱟᱨᱟᱥᱤᱧ 5 ᱴᱟᱲᱟᱝ 30 ᱴᱤᱲᱤᱡ ᱚᱠᱛᱚ ᱨᱮ ᱟᱸᱡᱚᱢᱟᱯᱮ ᱜᱟᱭᱟᱱ ᱛᱤᱞᱠᱟᱹ ᱢᱟᱹᱡᱷᱤ᱾ ᱚᱞ ᱟᱠᱟᱫᱟᱭ ᱫᱩᱠᱷᱤᱨᱟᱢ ᱢᱩᱨᱢᱩ, ᱥᱟᱯᱲᱟᱣ ᱟᱠᱟᱫᱟᱭ ᱡᱚᱫᱩᱱᱟᱛᱷ ᱴᱩᱰᱩ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱜᱳᱵᱤᱱᱫᱚ ᱢᱩᱨᱢᱩ ᱟᱨ ᱥᱟᱶᱛᱮᱱ ᱠᱚ, ᱵᱤᱡᱚᱭ ᱴᱩᱰᱩ ᱟᱨ ᱥᱟᱶᱛᱮᱱ ᱠᱚ, ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱡᱩᱣᱟᱹᱱ ᱠᱚᱣᱟᱜ ᱟᱠᱷᱲᱟ ᱨᱮ ᱥᱤᱵᱩ ᱥᱚᱨᱮᱱ ᱥᱟᱶᱛᱮ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱪᱚᱱᱫᱨᱚ ᱢᱳᱦᱚᱱ ᱢᱟᱱᱰᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱨᱚᱛᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱟᱸᱡᱚᱢ ᱠᱮᱫ ᱛᱟᱵᱚᱱᱟᱯᱮ ᱨᱚᱛᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱚᱛᱢᱩᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾